ᱟᱸᱡᱚᱢ ᱧᱟᱢ ᱠᱟᱱᱟ ᱠᱤ ᱟᱢ ᱵᱷᱤᱰᱤᱭᱳᱢ ᱵᱮᱱᱟᱣ ᱛᱟᱦᱮᱱᱟ, ᱚᱱᱟ ᱞᱟᱹᱜᱤᱫ ᱛᱮ ᱟᱢ ᱫᱷᱟᱢᱠᱤ ᱦᱚᱸᱢ ᱧᱟᱢ ᱵᱟᱲᱟ ᱠᱟᱫᱟ ᱠᱤ ᱟᱢ ᱠᱚ ᱜᱚᱡ ᱢᱮ ᱞᱟᱹᱜᱤᱫ᱾ ᱛᱚᱵᱮ ᱪᱮᱫ ᱟᱢ ᱵᱚᱛᱚᱨ ᱵᱟᱢ ᱵᱩᱡᱷᱟᱹᱣ ᱛᱟᱦᱮᱱᱟ? ᱵᱚᱛᱚᱨᱚᱜ ᱟᱹᱧ, ᱪᱮᱫᱟᱜ ᱤᱧ ᱵᱚᱛᱚᱨᱚᱜᱼᱟ? ᱟᱨ ᱱᱤᱛ ᱦᱚᱸ ᱤᱧ ᱵᱟᱹᱧ ᱵᱚᱛᱚᱨᱚᱜ ᱠᱟᱱᱟ᱾ ᱱᱤᱛ ᱦᱚᱸ ᱡᱩᱫᱤ ᱡᱟᱦᱟᱸᱭ ᱠᱚ ᱜᱚᱡᱤᱧᱟ ᱥᱮ, ᱤᱧ ᱨᱟᱹᱥᱠᱟᱹ ᱨᱟᱹᱥᱠᱟᱹ ᱛᱮ ᱡᱤᱣᱤᱧ ᱟᱞᱟᱭᱟ᱾ ᱪᱚᱞᱚ ᱵᱷᱟᱭ, ᱤᱧ ᱨᱚᱲ ᱠᱮᱫ ᱛᱮ ᱩᱱᱤ ᱜᱚᱡ ᱠᱤᱫᱤᱧᱟ, ᱛᱚ ᱜᱟᱯᱟ ᱫᱤᱱ ᱤᱧ ᱜᱚᱡ ᱠᱷᱟᱹᱛᱤᱨ ᱛᱮ ᱤᱧᱟᱹᱜ ᱠᱟᱛᱷᱟ ᱯᱟᱥᱱᱟᱜᱼᱟ, ᱛᱚ ᱟᱭᱢᱟ ᱦᱚᱲ ᱠᱚ ᱦᱩᱫᱤᱥᱟ᱾ ᱥᱟᱱᱟᱢ ᱜᱟᱛᱮ ᱠᱚ ᱡᱚᱦᱟᱨ᱾ ᱡᱚᱦᱟᱨ᱾ ᱟᱨ ᱱᱟᱣᱟ ᱵᱚᱪᱷᱚᱨ ᱨᱮ ᱥᱟᱹᱜᱩᱱ ᱫᱟᱨᱟᱢ ᱡᱚᱛᱚ ᱠᱚ ᱱᱚᱣᱟ ᱪᱮᱱᱮᱞ ᱨᱮ᱾ ᱛᱚ ᱱᱟᱣᱟ ᱞᱮᱠᱟᱛᱮ ᱢᱤᱫᱴᱮᱱ ᱵᱷᱤᱰᱤᱭᱳᱧ ᱟᱹᱜᱩ ᱥᱚᱫᱚᱨ ᱠᱟᱜ ᱛᱟᱵᱚᱱᱟ, ᱥᱟᱶᱨᱮ ᱵᱤᱨᱮᱱᱫᱨᱚ ᱫᱟ ᱢᱮᱱᱟᱭ ᱛᱟᱵᱚᱱᱟ᱾ ᱛᱚ ᱱᱩᱭ ᱵᱚᱱ ᱠᱩᱞᱤᱭᱟ, ᱱᱩᱭ ᱟᱹᱰᱤ ᱜᱟᱱ, ᱱᱩᱭ ᱵᱟᱵᱚᱫ ᱛᱮ ᱢᱤᱫᱴᱮᱱ ᱨᱚᱪᱚᱠ ᱠᱟᱛᱷᱟᱧ ᱞᱟᱹᱭ ᱟᱯᱮ ᱛᱟᱵᱚᱱᱟ, ᱡᱟᱦᱟᱸ ᱫᱚ ᱱᱩᱭ ᱟᱹᱰᱤ ᱰᱮᱰᱤᱠᱮᱴᱮᱰ ᱥᱟᱶᱛᱮ ᱱᱚᱣᱟ ᱥᱚᱢᱟᱡᱽ ᱞᱟᱹᱜᱤᱫ ᱛᱮ ᱵᱷᱤᱰᱤᱭᱳ ᱠᱚᱦᱚᱸᱭ ᱵᱮᱱᱟᱣᱮᱫ ᱛᱟᱵᱚᱱᱟᱭ᱾ ᱪᱮᱫᱟᱜ ᱥᱮ ᱱᱩᱭᱟᱜ ᱫᱚ ᱡᱟᱦᱟᱸ ᱤᱱᱠᱟᱢ ᱡᱟᱦᱟᱸ ᱤᱭᱩᱴᱩᱵᱽ ᱦᱚᱛᱮᱡ ᱛᱮ ᱦᱩᱭᱩᱜ ᱛᱟᱦᱮᱱᱟ, ᱚᱱᱟ ᱫᱚ ᱟᱹᱰᱤ ᱠᱚᱢ ᱦᱩᱭᱩᱜ ᱛᱟᱦᱮᱱᱟ, ᱡᱟᱦᱟᱸ ᱫᱚ ᱤᱧ ᱱᱩᱭ ᱠᱟᱵᱷᱤ ᱠᱟᱵᱷᱤ RPM ᱤᱧ ᱪᱮᱠ ᱛᱟᱭ ᱛᱟᱦᱮᱱᱟ᱾ ᱟᱨ ᱥᱟᱶᱛᱮ ᱱᱩᱭ ᱮᱱ ᱨᱮᱦᱚᱸ ᱟᱹᱰᱤ ᱠᱚᱢ ᱦᱩᱭᱩᱜ ᱛᱟᱭ ᱛᱟᱦᱮᱱᱟ, ᱮᱱ ᱨᱮᱦᱚᱸ ᱱᱩᱭ 500ᱴᱤ ᱵᱷᱤᱰᱤᱭᱳᱭ ᱵᱮᱱᱟᱣ ᱠᱟᱫᱟ, ᱢᱮᱱ ᱫᱟᱲᱮᱭᱟᱜᱼᱟ ᱵᱚᱱ 600ᱴᱤ ᱠᱟᱹᱨᱤᱵ, ᱪᱮᱞᱮ ᱵᱟᱝ? 600ᱴᱤ ᱦᱩᱭᱩᱜ ᱞᱟᱹᱜᱤᱫᱚᱜ ᱠᱟᱱ ᱛᱟᱭᱟ ᱦᱟᱸᱜ᱾ 600ᱴᱤ ᱵᱷᱤᱰᱤᱭᱳᱭ ᱵᱮᱱᱟᱣ ᱠᱟᱫᱟ, ᱚᱱᱟ ᱦᱚᱸ ᱯᱷᱩᱞ ᱰᱮᱰᱤᱠᱮᱴᱮᱰ ᱛᱮ, ᱟᱨ ᱨᱮᱜᱩᱞᱟᱨ ᱮ ᱟᱹᱜᱩᱭ ᱛᱟᱦᱮᱱᱟᱭ᱾ ᱨᱮᱜᱩᱞᱟᱨ ᱮ ᱟᱹᱜᱩᱭ ᱛᱟᱦᱮᱱᱟᱭ, ᱟᱨ ᱯᱩᱭᱞᱩ ᱨᱮ 100-200 ᱦᱤᱡᱩᱜ ᱠᱟᱱ ᱛᱟᱭ ᱛᱟᱦᱮᱱᱟ, ᱟᱨ ᱱᱤᱛᱚᱜ ᱵᱟᱝ ᱦᱤᱡᱩᱜ ᱛᱟᱭ ᱛᱟᱦᱮᱱᱟ, ᱵᱟᱝ, ᱱᱤᱛ ᱫᱚ ᱵᱮᱥᱤ ᱜᱮ, ᱟᱨ ᱱᱤᱛᱚᱜ ᱫᱚ ᱵᱮᱥᱤ ᱜᱮ ᱦᱤᱡᱩᱜ ᱠᱟᱱ ᱛᱟᱭᱟ᱾ ᱛᱚ ᱵᱚᱱ ᱠᱩᱞᱤᱭᱮᱭᱟ ᱠᱤ ᱤᱱᱟᱹᱜ ᱰᱮᱰᱤᱠᱮᱥᱚᱱ ᱟᱢ ᱪᱤᱠᱟᱛᱮᱢ ᱦᱮᱡ ᱫᱟᱲᱮᱭᱟᱫᱟ? ᱯᱩᱭᱞᱩ ᱨᱮ ᱥᱟᱱᱟᱢ ᱠᱚ ᱡᱚᱦᱟᱨ᱾ ᱱᱚᱣᱟ ᱦᱟᱸᱥᱫᱟ ᱞᱟᱭᱤᱵᱷ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱯᱮᱭᱟ, ᱥᱟᱶᱛᱮ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱜᱼᱟ᱾ ᱛᱚ ᱢᱟᱱᱮ ᱢᱤᱫᱴᱮᱱ ᱤᱧ ᱠᱟᱹᱴᱤᱡ ᱨᱮᱦᱚᱸᱧ ᱯᱟᱲᱦᱟᱣ ᱞᱮᱜᱼᱟ ᱡᱮ ᱚᱱᱮ ᱠᱚ ᱢᱮᱱᱟ, ᱦᱤᱱᱫᱤ ᱛᱮ ᱦᱟᱸᱜ ᱵᱟᱹᱧ ᱫᱤᱥᱟᱹᱭᱮᱫᱟ ᱪᱮᱫ ᱞᱮᱠᱟ ᱠᱚ ᱢᱮᱱᱟ ᱚᱱᱟ, ᱥᱮ ᱯᱨᱚᱯᱟᱨ ᱡᱩᱫᱤ ᱵᱟᱝ ᱢᱮᱱ ᱞᱮᱠᱷᱟᱱ ᱟᱯᱮ ᱦᱚᱸ ᱴᱷᱤᱠ ᱵᱟᱯᱮ ᱵᱩᱡᱷᱟᱹᱣᱟ᱾ ᱢᱮᱱᱟᱠᱚ ᱡᱮ ᱡᱟᱦᱟᱱᱟᱜ ᱜᱮ ᱡᱩᱫᱤᱢ ᱠᱩᱨᱩᱢᱩᱴᱩᱭᱮᱫᱟ, ᱛᱚ ᱨᱮᱜᱩᱞᱟᱨ ᱡᱩᱫᱤ ᱚᱱᱟ ᱨᱮᱢ ᱛᱟᱦᱮᱱᱟ, ᱞᱟᱜᱟᱛᱟᱨ ᱟᱜᱟᱨ ᱠᱚᱴᱷᱤᱱ ᱯᱚᱨᱤᱥᱨᱚᱢ ᱠᱟᱨᱳᱜᱮ, ᱛᱚ ᱱᱤᱥᱪᱤᱛ ᱦᱤ ᱥᱚᱯᱷᱚᱞᱛᱟ ᱢᱤᱞᱮᱜᱤ᱾ ᱟᱫᱚ ᱱᱚᱣᱟ ᱫᱚ ᱦᱟᱸᱜ ᱢᱟᱱᱮ ᱡᱟᱦᱟᱸ ᱠᱚᱫᱚ ᱦᱟᱸᱜ ᱢᱟᱱᱮ ᱱᱚᱝᱠᱟ ᱵᱚᱱ ᱵᱩᱡᱷᱟᱹᱣᱟ ᱠᱟᱹᱢᱤ ᱠᱟᱹᱢᱤ ᱠᱟᱛᱮ, ᱢᱟᱱᱮ ᱱᱚᱝᱠᱟ ᱚᱠᱚ ᱵᱟᱲᱟᱭ ᱧᱟᱢᱚᱜᱼᱟ ᱥᱮ ᱵᱟᱝ ᱧᱟᱢᱚᱜᱼᱟ, ᱢᱮᱱᱠᱷᱟᱱ ᱤᱧ ᱫᱚ ᱚᱱᱟᱜᱤᱧ ᱢᱟᱱᱮᱧ ᱩᱭᱦᱟᱹᱨ ᱠᱮᱜᱼᱟ ᱡᱮ ᱡᱟᱹᱨᱩᱲ ᱦᱟᱸᱜ ᱡᱟᱹᱱᱤᱡ ᱤᱧ ᱧᱟᱢ ᱜᱮᱭᱟ, ᱡᱟᱹᱨᱩᱲᱤᱧ ᱧᱟᱢ ᱜᱮᱭᱟ᱾ ᱛᱚ ᱚᱱᱟᱜᱮ, ᱚᱱᱟ ᱫᱤᱥᱟᱹ ᱩᱭᱦᱟᱹᱨ ᱠᱟᱛᱮ ᱜᱮ ᱤᱧ ᱫᱚ ᱢᱮᱦᱱᱚᱛ ᱛᱮᱜᱤᱧ ᱛᱟᱦᱮᱸᱭᱮᱱᱟ᱾ ᱢᱟᱱᱮ ᱡᱟᱦᱟᱱᱟᱜ ᱫᱚ ᱮᱴᱟᱜᱟᱜ ᱫᱚ ᱵᱟᱹᱧ ᱦᱩᱫᱤᱥᱮᱫ ᱛᱟᱦᱮᱱᱟ ᱡᱮ ᱡᱩᱫᱤᱧ ᱢᱮᱦᱱᱚᱛᱮᱫ ᱠᱷᱟᱱ ᱯᱟᱞᱮ ᱦᱟᱸᱜ ᱤᱧ ᱧᱟᱢ ᱜᱮᱭᱟ, ᱟᱨ ᱡᱩᱫᱤ ᱵᱟᱹᱧ ᱧᱟᱢ ᱠᱷᱟᱱ ᱪᱤᱠᱟᱹᱭᱟᱢ? ᱢᱮᱦᱱᱚᱛ ᱛᱚᱧ ᱢᱮᱦᱱᱚᱛᱟ᱾ ᱪᱮᱫᱟᱜ ᱥᱮ ᱚᱱᱮ ᱢᱤᱫᱴᱮᱱ ᱠᱚ ᱢᱮᱱ ᱠᱟᱫᱟ, ᱡᱩᱫᱤᱢ ᱢᱮᱦᱱᱚᱛᱟ ᱥᱮ, ᱛᱚ ᱥᱚᱯᱷᱚᱞᱛᱟᱢ ᱧᱟᱢ ᱜᱮᱭᱟ᱾ ᱱᱤᱥᱪᱤᱛ᱾ ᱦᱮᱸ, ᱢᱟᱱᱮ ᱱᱚᱝᱠᱟ ᱦᱩᱭᱩᱜᱼᱟ ᱡᱮ ᱢᱤᱫ ᱫᱚᱢᱮᱢ ᱦᱟᱨᱟᱣᱱᱟ, ᱢᱤᱫ ᱫᱚᱢᱮᱢ ᱦᱟᱨᱟᱣᱱᱟ, ᱛᱚ ᱚᱱᱟ ᱠᱷᱚᱱ ᱱᱟᱥᱮᱱᱟᱜ ᱪᱮᱫᱚᱜ ᱨᱮᱱᱟᱜ ᱮᱢ ᱧᱟᱢ ᱠᱮᱫᱟ ᱡᱮ ᱚᱠᱟ ᱴᱷᱮᱡ ᱪᱚᱧ ᱢᱤᱥᱴᱮᱠ ᱮᱫᱟ᱾ ᱛᱚ ᱟᱨ ᱢᱤᱫ ᱫᱷᱟᱣ ᱟᱨᱦᱚᱸ ᱢᱮᱦᱱᱚᱛ ᱠᱮᱫᱟᱢ, ᱛᱚ ᱟᱨ ᱢᱤᱫ ᱫᱷᱟᱣ ᱮᱢ ᱦᱟᱨᱟᱣᱱᱟ᱾ ᱛᱚ ᱚᱱᱮ ᱚᱱᱟ ᱠᱚ ᱩᱭᱦᱟᱹᱨ ᱠᱟᱛᱮ ᱜᱮ ᱤᱧ ᱫᱚ ᱢᱟᱱᱮ ᱱᱚᱣᱟ ᱫᱚᱧ ᱤᱭᱟᱹ ᱠᱟᱫᱟ᱾ ᱢᱚᱛᱞᱚᱵ ᱱᱚᱝᱠᱟ ᱦᱩᱫᱤᱥᱮᱫ ᱠᱟᱱᱟ ᱡᱮᱥᱮ ᱥᱟᱹᱨᱤᱜᱮ ᱱᱚᱝᱠᱟ ᱦᱩᱫᱤᱥ ᱫᱚᱨᱠᱟᱨ, ᱡᱮᱥᱮ ᱡᱟᱦᱟᱸᱭ ᱠᱚ ᱢᱮᱱ ᱛᱟᱦᱮᱱᱟ ᱠᱤ ᱡᱟᱦᱟᱸ ᱵᱟᱞᱵ ᱨᱮᱱᱟᱜ ᱟᱵᱤᱥᱠᱟᱨ ᱠᱟᱫᱟᱭ, ᱡᱟᱦᱟᱸ ᱡᱩᱞᱩᱜ ᱠᱟᱱ ᱵᱟᱞᱵ, ᱩᱱᱤ ᱠᱚ ᱢᱮᱱᱟ 999 ᱵᱟᱨ ᱩᱱᱤ ᱢᱚᱛᱞᱚᱵ ᱯᱷᱮᱞ ᱞᱮᱱᱟᱭ, ᱵᱟᱭ ᱵᱮᱱᱟᱣ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱩᱱᱤ ᱢᱮᱦᱱᱚᱛ ᱛᱮᱜᱮ ᱛᱟᱦᱮᱱᱟ ᱟᱨ ᱢᱤᱫ ᱫᱤᱱ ᱦᱤᱞᱳᱜ ᱚᱱᱟ ᱵᱚᱞᱮ ᱡᱩᱞ ᱠᱮᱫ ᱜᱮᱭᱟ, ᱟᱨ ᱡᱩᱞ ᱠᱮᱫ ᱛᱮ ᱱᱤᱛᱚᱜ ᱯᱩᱨᱟᱹ ᱧᱩᱛ ᱚᱲᱟᱜ ᱢᱟᱨᱥᱟᱞ ᱠᱟᱱ ᱛᱟᱵᱚᱱᱟ᱾ ᱟᱨ ᱵᱟᱠᱷᱟᱱ ᱱᱚᱣᱟ ᱠᱚ ᱨᱮᱱᱟᱜ ᱫᱚ ᱟᱵᱤᱥᱠᱟᱨ ᱫᱚ ᱵᱟᱝ ᱦᱩᱭ ᱠᱚᱜᱼᱟ ᱡᱩᱫᱤ ᱩᱱᱤ ᱵᱟᱭ ᱞᱟᱦᱟ ᱠᱚᱜ ᱠᱷᱟᱱ᱾ ᱦᱮᱸ, ᱟᱨ ᱢᱤᱫᱴᱮᱱ ᱡᱤᱱᱤᱥ ᱤᱧᱟᱹᱜ ᱡᱟᱦᱟᱸ ᱫᱟᱲᱮᱧ ᱧᱟᱢ ᱠᱮᱜᱼᱟ, ᱟᱢᱮᱢ ᱢᱮᱱᱮᱫᱼᱟ ᱡᱮ ᱩᱱᱟᱹᱜ ᱵᱷᱤᱰᱤᱭᱳ ᱪᱤᱠᱟᱹᱛᱮᱢ ᱵᱮᱱᱟᱣ ᱠᱮᱜᱼᱟ? ᱥᱮ ᱫᱟᱲᱮ᱾ ᱚᱱᱟ ᱢᱟ ᱦᱮᱸ ᱠᱟᱱ ᱜᱮ, ᱚᱱᱟ ᱢᱟᱧ ᱢᱮᱱᱮᱫ ᱛᱟᱦᱮᱱ ᱜᱮ, ᱵᱚᱞᱮ ᱚᱱᱟᱧ ᱩᱭᱦᱟᱹᱨ ᱠᱟᱜ ᱛᱟᱦᱮᱱᱟ ᱡᱮ ᱤᱧ ᱞᱟᱜᱟᱛᱟᱨᱤᱧ ᱢᱮᱦᱱᱚᱛ ᱞᱮᱠᱷᱟᱱ ᱥᱚᱯᱷᱚᱞᱛᱟᱧ ᱧᱟᱢ ᱜᱮᱭᱟ᱾ ᱟᱨ ᱢᱤᱫᱴᱮᱱ ᱫᱟᱲᱮ ᱫᱚ ᱱᱚᱣᱟ ᱠᱟᱱ ᱜᱮᱭᱟ, ᱤᱧ ᱫᱚ ᱥᱚᱢᱟᱡᱽ ᱠᱷᱚᱱ ᱫᱟᱲᱮᱧ ᱧᱟᱢ ᱠᱮᱫᱟ᱾ ᱪᱮᱫ ᱫᱟᱲᱮᱢ ᱧᱟᱢ ᱠᱮᱫᱟ ᱥᱚᱢᱟᱡᱽ ᱠᱷᱚᱱ? ᱥᱚᱢᱟᱡᱽ ᱠᱷᱚᱱ ᱫᱚ ᱱᱚᱣᱟ ᱫᱟᱲᱮᱧ ᱧᱟᱢ ᱠᱮᱫᱟ, ᱢᱟᱱᱮ ᱟᱯᱮ ᱯᱮ ᱢᱮᱱᱟ ᱡᱮ ᱥᱚᱢᱟᱡᱽ ᱠᱷᱚᱱᱮ ᱧᱟᱢ ᱠᱮᱫᱟ, ᱛᱚ ᱢᱟᱱᱮ ᱥᱚᱢᱟᱡᱽ ᱧᱮᱞ ᱠᱟᱛᱮ ᱵᱚᱞᱮ᱾ ᱥᱚᱢᱟᱡᱽ ᱠᱷᱚᱱ ᱢᱟ ᱦᱮᱸ ᱜᱮ, ᱥᱚᱢᱟᱡᱽ ᱠᱷᱚᱱ ᱢᱤᱫᱴᱮᱱ ᱱᱚᱣᱟ ᱫᱟᱲᱮᱧ ᱧᱟᱢ ᱠᱮᱫᱟ ᱡᱮ ᱤᱧ ᱧᱮᱞ ᱴᱷᱤᱠ ᱠᱮᱫᱟ ᱡᱮ ᱟᱵᱚᱣᱟᱜ ᱥᱚᱢᱟᱡᱽ ᱨᱮᱱᱟᱜ, ᱟᱵᱚᱣᱟᱜ ᱥᱚᱢᱟᱡᱽ ᱟᱹᱰᱤ ᱥᱚᱨᱚᱥ ᱜᱮᱭᱟ᱾ ᱟᱵᱚᱣᱟᱜ ᱥᱚᱢᱟᱡᱽ ᱡᱟᱦᱟᱸ ᱢᱮᱱᱟᱜᱼᱟ ᱥᱮ, ᱟᱹᱰᱤ ᱥᱚᱨᱚᱥ ᱜᱮᱭᱟ, ᱡᱚᱛᱚ ᱞᱮᱠᱟᱛᱮ ᱥᱚᱨᱚᱥ ᱜᱮᱭᱟ᱾ ᱪᱟᱦᱮ ᱟᱵᱚᱣᱟᱜ ᱫᱷᱚᱨᱚᱢ ᱞᱮᱠᱟᱛᱮ ᱪᱟᱦᱮ ᱵᱚᱱ ᱢᱮᱱ, ᱪᱟᱦᱮ ᱡᱩᱫᱤ ᱟᱵᱚᱣᱟᱜ ᱡᱟᱦᱟᱸ ᱦᱟᱯᱲᱟᱢ ᱠᱚ ᱡᱟᱦᱟᱸ ᱵᱩᱫᱽᱫᱷᱤ ᱠᱚ ᱪᱮᱫ ᱫᱚᱦᱚ ᱟᱠᱟᱫ ᱵᱚᱱᱟ ᱥᱮ ᱠᱟᱹᱢᱤ ᱦᱚᱨᱟ ᱡᱟᱦᱟᱸ ᱛᱮᱠᱚ ᱪᱮᱫ ᱫᱚᱦᱚ ᱟᱠᱟᱫ ᱵᱚᱱᱟ, ᱚᱱᱟ ᱞᱮᱠᱟᱛᱮᱢ ᱢᱮᱱ, ᱪᱟᱦᱮ ᱡᱟᱦᱟᱸ ᱞᱮᱠᱟ ᱛᱮᱜᱮ, ᱢᱟᱱᱮ ᱥᱚᱵ ᱞᱮᱠᱟ ᱛᱮᱜᱮ ᱟᱵᱚᱣᱟᱜ ᱥᱚᱨᱚᱥ ᱜᱮᱭᱟ᱾ ᱛᱚ ᱤᱧ ᱱᱚᱣᱟ, ᱚᱱᱟᱨᱮ ᱫᱟᱲᱮᱧ ᱧᱟᱢ ᱠᱮᱜᱼᱟ, ᱡᱚᱠᱷᱚᱱ ᱟᱞᱮᱭᱟᱜ ᱡᱚᱠᱷᱚᱱ ᱩᱱᱟᱹᱜ ᱥᱚᱨᱚᱥ ᱜᱮᱭᱟ, ᱛᱚ ᱪᱮᱫᱟᱜ ᱱᱚᱣᱟ ᱟᱞᱮᱨᱮᱱ ᱦᱚᱲ ᱛᱟᱞᱟᱨᱮ ᱵᱟᱹᱧ ᱯᱟᱥᱱᱟᱣᱟ? ᱴᱷᱤᱠ ᱥᱮ? ᱡᱚᱠᱷᱚᱱ ᱩᱱᱟᱹᱜ ᱢᱟᱱᱮ ᱥᱚᱨᱚᱥ ᱜᱮᱛᱟ ᱵᱚᱱᱟ, ᱛᱚ ᱱᱚᱣᱟ ᱫᱚ ᱯᱟᱥᱱᱟᱣ ᱞᱟᱹᱠᱛᱤ ᱠᱟᱱᱟ᱾ ᱟᱨ ᱚᱱᱟ ᱥᱟᱶᱛᱮ ᱱᱚᱣᱟ ᱦᱚᱸ ᱢᱮᱱᱟᱜᱼᱟ ᱢᱤᱫᱴᱮᱱ ᱫᱟᱲᱮ, ᱡᱮ ᱤᱧ ᱡᱟᱦᱟᱸ ᱯᱟᱹᱛᱭᱟᱹᱜ ᱯᱮ ᱪᱟᱦᱮ ᱵᱟᱯᱮ ᱯᱟᱹᱛᱭᱟᱹᱜ, ᱢᱮᱱᱠᱷᱟᱱ ᱢᱟᱨᱟᱝ ᱵᱩᱨᱩ, ᱡᱟᱦᱮᱨ ᱟᱭᱟ ᱟᱨ ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱴᱷᱮᱱ ᱠᱷᱚᱱ ᱦᱚᱸ ᱯᱟᱞᱮ ᱫᱟᱲᱮᱧ ᱧᱟᱢ ᱠᱟᱜ ᱜᱮᱭᱟ᱾ ᱪᱮᱫᱟᱜ ᱥᱮ ᱚᱱᱟ ᱠᱷᱚᱱ ᱞᱟᱦᱟ ᱫᱚ ᱦᱟᱸᱜ ᱩᱱᱟᱹᱜ ᱦᱤᱢᱢᱚᱛ ᱠᱟᱛᱮ ᱫᱚ ᱦᱟᱸᱜ ᱡᱟᱦᱟᱱᱟᱜ ᱵᱟᱹᱧ ᱠᱟᱹᱢᱤᱭᱮᱫ ᱛᱟᱦᱮᱱᱟ᱾ ᱟᱪᱪᱷᱟ᱾ ᱞᱮᱠᱤᱱ ᱡᱚᱠᱷᱚᱱ ᱠᱷᱚᱱ ᱤᱧ ᱡᱟᱦᱮᱨ ᱛᱷᱟᱱ ᱪᱟᱞᱟᱜ ᱤᱧ ᱮᱦᱚᱵ ᱠᱮᱜᱼᱟ, ᱡᱟᱦᱮᱨ ᱛᱷᱟᱱ ᱪᱟᱞᱟᱜ ᱡᱚᱠᱷᱚᱱᱤᱧ ᱮᱦᱚᱵ ᱠᱮᱜᱼᱟ, ᱛᱚ ᱢᱟᱲᱟᱝ ᱫᱚ ᱡᱟᱦᱟᱱᱟᱜ ᱚᱱᱠᱟ ᱫᱚ ᱵᱟᱹᱧ ᱵᱩᱡᱷᱟᱹᱣᱮᱫ ᱛᱟᱦᱮᱸᱫ, ᱠᱷᱟᱹᱞᱤ ᱱᱤᱭᱟᱹᱧ ᱵᱩᱡᱷᱟᱹᱣᱮᱫ ᱛᱟᱦᱮᱸᱫ, ᱤᱧ ᱫᱚ ᱡᱟᱦᱮᱨ ᱛᱷᱟᱱᱤᱧ ᱪᱟᱞᱟᱜᱼᱟ ᱟᱨ ᱜᱚᱰ ᱡᱚᱦᱟᱨᱤᱧ, ᱢᱟᱹᱡᱷᱤ ᱛᱷᱟᱱ ᱨᱮᱧ ᱡᱚᱦᱟᱨᱮᱫ ᱛᱟᱦᱮᱸᱫ, ᱡᱟᱦᱮᱨ ᱛᱷᱟᱱ ᱨᱮᱧ ᱡᱚᱦᱟᱨᱮᱫ ᱛᱟᱦᱮᱸᱫ᱾ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱥᱚᱢᱟᱡᱽ ᱪᱮᱛᱟᱱ ᱨᱮ ᱢᱟᱱᱮ ᱤᱧᱟᱹᱜ ᱦᱩᱫᱤᱥ ᱵᱟᱹᱲᱛᱤᱭᱮᱱᱟ᱾ ᱟᱨ ᱥᱚᱢᱟᱡᱽ ᱵᱟᱹᱭ ᱵᱟᱹᱭ ᱛᱮᱧ ᱧᱮᱞ ᱤᱫᱤ ᱠᱮᱜᱼᱟ ᱡᱮ ᱟᱞᱮᱭᱟᱜ ᱩᱱᱟᱹᱜ ᱥᱚᱨᱮᱥᱟ᱾ ᱢᱮᱱᱠᱷᱟᱱ ᱦᱚᱲ ᱥᱚᱨᱮᱥ ᱵᱟᱠᱚ ᱢᱟᱱᱟᱣᱮᱭᱟ᱾ ᱟᱪᱪᱷᱟ᱾ ᱦᱮᱸ, ᱱᱚᱜᱼᱚ ᱱᱤᱭᱟᱹ ᱠᱚ ᱨᱮᱦᱚᱸ ᱵᱚᱞᱮ ᱫᱟᱲᱮᱧ ᱧᱟᱢ ᱠᱮᱜᱼᱟ᱾ ᱦᱩᱭ ᱫᱟᱲᱮᱭᱟᱜᱼᱟ ᱢᱟᱨᱟᱝ ᱵᱩᱨᱩ ᱟᱨ ᱡᱟᱦᱮᱨ ᱟᱭᱳᱣᱟᱜ ᱟᱥᱤᱥ ᱜᱮ ᱛᱟᱦᱮᱸ ᱠᱟᱱᱟ᱾ ᱵᱚᱞᱮ ᱤᱧ ᱚᱱᱟ ᱠᱤᱱ ᱦᱩᱫᱤᱥ ᱦᱚᱪᱚ ᱠᱤᱫᱤᱧᱟ ᱡᱮ ᱩᱱᱟᱹᱜ ᱥᱚᱨᱮᱥ ᱜᱮᱛᱟᱞᱮᱭᱟ, ᱢᱮᱱᱠᱷᱟᱱ ᱦᱚᱲ ᱥᱚᱨᱮᱥ ᱵᱟᱠᱚ ᱢᱟᱱᱟᱣᱮᱭᱟ᱾ ᱟᱞᱮᱭᱟᱜ ᱫᱷᱚᱨᱚᱢ ᱦᱚᱸ ᱥᱚᱨᱮᱥ ᱜᱮᱭᱟ, ᱵᱚᱸᱜᱟ ᱵᱩᱨᱩ ᱦᱚᱸ ᱥᱚᱨᱮᱥ ᱜᱮᱭᱟ, ᱡᱚᱛᱚᱣᱟᱜ ᱥᱚᱨᱮᱥ ᱜᱮᱭᱟ, ᱢᱮᱱᱠᱷᱟᱱ ᱦᱚᱲ ᱥᱚᱨᱮᱥ ᱵᱟᱠᱚ ᱢᱟᱱᱟᱣᱮᱭᱟ᱾ ᱛᱚᱵᱮ ᱤᱧ ᱢᱟᱱᱮ ᱢᱚᱱᱮᱨᱤᱧ ᱱᱚᱝᱠᱟᱧ ᱟᱹᱭᱠᱟᱹᱣ ᱠᱮᱜᱼᱟ ᱡᱮ ᱤᱧ ᱫᱚ ᱦᱚᱲᱤᱧ ᱟᱹᱭᱠᱟᱹᱣ ᱦᱚᱪᱚ ᱠᱚᱣᱟ ᱱᱚᱣᱟ ᱡᱤᱱᱤᱥ᱾ ᱦᱮᱸ᱾ ᱟᱨ ᱡᱩᱫᱤ ᱵᱷᱤᱰᱤᱭᱳ ᱡᱩᱫᱤ ᱞᱟᱜᱟᱛᱟᱨ ᱦᱟᱸᱜ ᱵᱟᱹᱧ ᱵᱮᱱᱟᱣ ᱮᱫᱟ, ᱛᱚ ᱪᱤᱠᱟ ᱠᱟᱛᱮ ᱠᱚ ᱟᱹᱭᱠᱟᱹᱣᱟ? ᱦᱮᱸ, ᱟᱫᱚ ᱤᱧ ᱫᱚ ᱱᱚᱣᱟ ᱫᱚ ᱠᱩᱠᱢᱩ ᱫᱚ ᱵᱟᱝ ᱛᱟᱦᱮᱸ ᱠᱟᱱ ᱛᱤᱧᱟᱹ ᱥᱮ ᱱᱟᱥᱮ ᱦᱚᱸ ᱦᱩᱫᱤᱥ ᱵᱟᱝ ᱛᱟᱦᱮᱸ ᱠᱟᱱ ᱛᱤᱧᱟᱹ ᱡᱮ ᱤᱱᱠᱟᱢ ᱦᱩᱭᱩᱜ ᱛᱤᱧᱟᱹ᱾ ᱦᱮᱸ, ᱟᱪᱪᱷᱟ, ᱟᱪᱪᱷᱟ᱾ ᱤᱧ ᱫᱚ ᱤᱱᱠᱟᱢ ᱦᱩᱭᱩᱜ ᱛᱤᱧᱟᱹ, ᱚᱱᱟ ᱨᱮᱱᱟᱜ ᱫᱚ ᱱᱟᱥᱮ ᱦᱚᱸ ᱵᱟᱹᱧ ᱠᱩᱠᱢᱩᱭᱮᱫ ᱛᱟᱦᱮᱱᱟ, ᱱᱟᱥᱮ ᱦᱚᱸ ᱵᱟᱹᱧ ᱦᱩᱫᱤᱥᱮᱫ ᱛᱟᱦᱮᱸᱫ ᱡᱮ ᱤᱱᱠᱟᱢ ᱦᱩᱭᱩᱜ ᱛᱤᱧᱟᱹ᱾ ᱤᱧ ᱫᱚᱧ ᱱᱚᱣᱟᱧ ᱢᱮᱱᱮᱫ ᱛᱟᱦᱮᱸᱫ ᱡᱮ ᱨᱮᱜᱩᱞᱟᱨ ᱡᱩᱫᱤ ᱱᱚᱣᱟ ᱡᱤᱱᱤᱥᱤᱧ ᱢᱮᱱ ᱠᱮᱜᱼᱟ ᱡᱮ ᱟᱵᱚ ᱫᱚ ᱮᱴᱟᱜ ᱦᱚᱲᱟᱜ ᱯᱚᱨᱚᱵᱽ ᱵᱟᱵᱚᱱ ᱢᱟᱱᱟᱣ ᱢᱟ, ᱟᱵᱚᱣᱟᱜ ᱜᱮᱵᱚᱱ ᱯᱚᱨᱚᱵᱽ ᱵᱚᱱ ᱢᱟᱱᱟᱣ ᱢᱟ, ᱛᱚᱵᱮ ᱡᱟᱦᱟᱸᱭ ᱦᱚᱲ ᱜᱮ ᱡᱩᱫᱤ ᱢᱤᱫ ᱠᱟᱛᱷᱟ ᱜᱮ ᱵᱟᱨ ᱵᱟᱨᱮᱢ ᱢᱮᱛᱟᱭᱟ, ᱛᱚ ᱱᱤᱦᱟᱹᱛ ᱜᱮ ᱩᱱᱤ ᱛᱟᱭᱚᱢ ᱛᱮ ᱡᱩᱫᱤ ᱥᱟᱹᱨᱤ ᱠᱟᱛᱷᱟ ᱠᱟᱱ ᱠᱷᱟᱡ, ᱦᱩᱫᱤᱥ ᱧᱟᱢ ᱜᱮᱭᱟᱭ, ᱵᱟᱝ ᱵᱟᱝ, ᱱᱩᱭ ᱫᱚ ᱥᱟᱹᱨᱤ ᱠᱟᱛᱷᱟ ᱜᱮ ᱢᱮᱱᱫᱟ᱾ ᱟᱨ ᱵᱟᱝᱠᱷᱟᱱ ᱱᱚᱝᱠᱟ ᱦᱩᱭᱩᱜᱼᱟ ᱡᱮ ᱩᱱᱤ ᱵᱟᱭ ᱵᱟᱱᱟᱣ ᱮᱫᱟ ᱦᱟᱸᱜ᱾ ᱛᱚ ᱢᱤᱫ ᱜᱷᱟᱹᱲᱤᱡ ᱚᱠᱟ ᱥᱚᱢᱚᱭ ᱪᱚ ᱩᱱᱤ ᱥᱟᱶ ᱜᱷᱚᱴᱱᱟ ᱦᱩᱭᱱᱟ ᱦᱟᱸᱜ, ᱟᱫᱚ ᱢᱮᱱᱟ, "ᱵᱟᱝ, ᱵᱟᱝ, ᱵᱤᱨᱮᱱᱫᱨᱚ ᱫᱚ ᱥᱟᱹᱦᱤ ᱠᱟᱛᱷᱟ ᱜᱮ ᱢᱮᱱᱮᱫ ᱛᱟᱦᱮᱸᱫ᱾" ᱛᱚ ᱚᱱᱟᱛᱤᱧ ᱢᱮᱱ ᱠᱮᱜᱼᱟ ᱡᱮ ᱤᱧ ᱨᱚᱲ ᱛᱮᱜᱤᱧ ᱛᱟᱦᱮᱱᱟ, ᱨᱚᱲ ᱛᱮᱜᱤᱧ ᱛᱟᱦᱮᱱᱟ, ᱡᱟᱹᱨᱩᱲ ᱦᱟᱸᱜ ᱯᱚᱨᱤᱵᱚᱨᱛᱚᱱ ᱦᱩᱭᱩᱜ᱾ ᱦᱮᱸ, ᱱᱚᱣᱟ ᱨᱮᱱᱟᱜ ᱡᱚᱛᱚ ᱠᱷᱚᱱ ᱢᱟᱨᱟᱝ ᱩᱫᱟᱦᱚᱨᱚᱱ ᱫᱚ ᱤᱧ ᱦᱚᱸ ᱯᱳᱭᱞᱳ ᱫᱚ ᱡᱮᱥᱮ ᱱᱩᱭ ᱵᱤᱨᱮᱱᱫᱨᱚ ᱫᱟ ᱡᱟᱦᱟᱸ ᱠᱟᱱ ᱛᱟᱵᱚᱱᱟ ᱥᱟᱱᱛᱷᱟᱞᱤ ᱟᱲᱟᱝ ᱪᱮᱱᱮᱞ ᱨᱮ, ᱯᱟᱥᱮᱡ ᱥᱟᱱᱛᱷᱟᱞᱤ ᱤᱱᱰᱟᱥᱴᱨᱤ ᱫᱚ ᱚᱱᱠᱟ ᱚᱠᱟᱴᱟᱜ ᱜᱮ ᱪᱮᱱᱮᱞ ᱵᱟᱹᱱᱩᱜᱼᱟ ᱡᱟᱦᱟᱸ ᱫᱚ ᱢᱚᱛᱞᱚᱵ ᱚᱱᱠᱟᱱᱟᱜ ᱴᱚᱯᱤᱠ ᱮ ᱨᱟᱠᱟᱵ ᱟᱠᱟᱫᱟ ᱡᱟᱦᱟᱸ ᱫᱚ ᱯᱩᱭᱞᱩ ᱨᱮ ᱟᱹᱰᱤ ᱜᱟᱱ ᱦᱚᱲ ᱠᱚ ᱨᱟᱸᱜᱟᱣᱮ ᱠᱟᱱ ᱛᱟᱦᱮᱱᱟ᱾ ᱤᱧ ᱦᱚᱸ ᱢᱚᱱᱮᱛᱮ ᱛᱷᱚᱲᱟ ᱤᱭᱟᱹ ᱧᱚᱜ ᱜᱤᱧ ᱧᱮᱞ ᱵᱩᱡᱮ ᱠᱟᱱ ᱛᱟᱦᱮᱱᱟ, ᱪᱮᱫ ᱱᱚᱣᱟ ᱠᱚᱫᱚᱢ ᱵᱮᱱᱟᱣᱟ? ᱡᱮᱥᱮ ᱥᱚᱨᱚᱥᱚᱛᱤ ᱯᱩᱡᱟᱹᱭ ᱢᱟᱱᱟᱣᱮᱫ ᱠᱚ ᱛᱟᱦᱮᱱᱟ, ᱩᱱ ᱜᱷᱟᱹᱲᱤᱡ ᱮ ᱢᱟᱱᱟᱣᱮᱫ ᱠᱚ ᱛᱟᱦᱮᱱᱟ ᱡᱚᱠᱷᱚᱱ ᱥᱟᱹᱨᱫᱤ ᱦᱚᱲ ᱠᱚ ᱯᱩᱡᱟᱹᱭᱮᱫ ᱛᱟᱦᱮᱱᱟ᱾ ᱟᱨ ᱱᱚᱜᱼᱚᱭ ᱥᱩᱨᱩ ᱥᱩᱨᱩ ᱡᱟᱦᱟᱸ ᱱᱤᱛᱚᱜ ᱫᱚᱠᱚ ᱵᱩᱡᱷᱟᱹᱣ ᱧᱟᱢᱮᱫ ᱠᱟᱱᱟ ᱵᱟᱹᱭ ᱵᱟᱹᱭ ᱛᱮ, ᱡᱚᱠᱷᱚᱱ ᱥᱩᱨᱩ ᱥᱩᱨᱩ ᱱᱩᱭ ᱵᱤᱨᱳᱫᱷ ᱮ ᱮᱛᱚᱦᱚᱵ ᱞᱮᱫᱟ, ᱵᱷᱤᱰᱤᱭᱳ ᱢᱟᱫᱽᱫᱷᱚᱢ ᱛᱮᱫᱚ ᱱᱩᱭ ᱮᱛᱚᱦᱚᱵ ᱨᱮ ᱵᱤᱨᱳᱫᱷ ᱞᱮᱫᱟ, ᱵᱷᱟᱞᱮ ᱚᱱᱟ ᱯᱷᱤᱡᱤᱠᱟᱞᱤ ᱫᱷᱟᱨᱟᱛᱟᱞ ᱨᱮ ᱟᱹᱰᱤ ᱜᱟᱱ ᱦᱚᱲ ᱠᱚ ᱨᱚᱲ ᱵᱟᱲᱟ ᱟᱠᱟᱫᱟ, ᱢᱮᱱᱠᱷᱟᱱ ᱵᱷᱤᱰᱤᱭᱳ ᱛᱟᱞᱟᱛᱮ ᱮᱛᱚᱦᱚᱵ ᱞᱮᱫᱟᱭ᱾ ᱟᱨ ᱱᱚᱣᱟ ᱨᱮ ᱦᱟᱸᱜ ᱢᱟᱲᱟᱝ ᱥᱮᱫ ᱵᱚᱱ ᱠᱩᱞᱤᱭᱮᱭᱟ ᱠᱤ ᱛᱤᱱᱟᱹᱜ ᱮᱴᱠᱮᱴᱚᱬᱮ ᱥᱟᱦᱟᱣ ᱠᱟᱫᱟᱭ, ᱢᱮᱱᱠᱷᱟᱱ ᱤᱧᱟᱹᱜ ᱩᱫᱟᱦᱚᱨᱚᱱ ᱤᱧ ᱞᱟᱹᱭ ᱟᱯᱮ ᱠᱟᱱᱟ᱾ ᱤᱧ ᱦᱚᱸ ᱟᱹᱰᱤ ᱤᱭᱟᱹ ᱜᱤᱧ ᱵᱩᱡᱮ ᱠᱟᱱ ᱛᱟᱦᱮᱱᱟ, ᱛᱷᱚᱲᱟ ᱥᱚᱪᱟᱣ ᱟᱞᱟᱜᱽ ᱜᱮ᱾ ᱢᱮᱱᱠᱷᱟᱱ ᱵᱟᱹᱭ ᱵᱟᱹᱭ ᱛᱮ ᱱᱩᱭ ᱥᱟᱛᱮ ᱛᱟᱦᱮᱸ ᱤᱫᱤᱭᱮᱱᱟ, ᱵᱷᱤᱰᱤᱭᱳᱧ ᱧᱮᱞ ᱤᱫᱤ ᱠᱮᱫᱟ, ᱟᱨ ᱱᱩᱭ ᱡᱟᱦᱟᱸ ᱞᱮᱠᱟ ᱢᱮᱱ ᱠᱮᱜᱼᱟᱭ, ᱚᱱᱟ ᱚᱱᱠᱟ ᱜᱮ ᱦᱩᱭᱱᱟ᱾ ᱨᱮᱜᱩᱞᱟᱨ ᱵᱷᱤᱰᱤᱭᱳᱧ ᱧᱮᱞ ᱤᱫᱤᱭᱮᱫ ᱛᱮ, ᱧᱮᱞ ᱤᱫᱤᱭᱮᱫ ᱛᱮ ᱟᱫᱚ ᱢᱮᱱᱫᱟ, ᱱᱩᱭ ᱢᱚᱛᱞᱚᱵ ᱠᱩᱪ ᱛᱚ ᱠᱟᱱᱟ, ᱚᱱᱟ ᱞᱟᱹᱜᱤᱫ ᱵᱟᱭ ᱱᱚᱝᱠᱟᱭ ᱢᱮᱱᱮᱫ ᱠᱟᱱᱟ᱾ ᱛᱚ ᱤᱧ ᱦᱚᱸ ᱵᱟᱹᱭ ᱵᱟᱹᱭ ᱛᱮᱧ ᱦᱩᱫᱤᱥ ᱧᱟᱢ ᱠᱮᱫᱟ, ᱥᱟᱹᱨᱤ ᱜᱮ ᱱᱚᱣᱟ ᱥᱚᱨᱚᱥᱚᱛᱤ ᱯᱩᱡᱟᱹ ᱥᱮ ᱜᱚᱱᱮᱥ ᱯᱩᱡᱟᱹ, ᱱᱚᱣᱟ ᱢᱟ ᱥᱟᱹᱨᱤ ᱜᱮ ᱟᱵᱚᱣᱟᱜ ᱢᱟ ᱵᱟᱝ ᱠᱟᱱ, ᱟᱵᱚ ᱯᱩᱡᱟᱹᱭᱮᱫ ᱠᱟᱱᱟ᱾ ᱛᱚ ᱵᱷᱟᱞᱮ ᱵᱟᱵᱚᱱ ᱵᱟᱲᱟᱭ ᱠᱟᱫ ᱛᱟᱦᱮᱱᱟ, ᱩᱱ ᱜᱷᱟᱹᱲᱤᱡ ᱫᱚ ᱱᱩᱭ ᱦᱚᱸ ᱯᱩᱡᱟᱹ ᱠᱟᱫᱟ, ᱤᱧ ᱦᱚᱸᱧ ᱯᱩᱡᱟᱹ ᱠᱟᱫᱟ᱾ ᱛᱚ ᱤᱧᱟᱹᱜ ᱫᱚ ᱱᱚᱣᱟ ᱠᱷᱚᱱ ᱤᱧᱟᱹᱜ, ᱢᱚᱛᱞᱚᱵ, ᱱᱚᱣᱟ ᱥᱚᱨᱚᱥᱚᱛᱤ ᱯᱩᱡᱟᱹ ᱠᱚ ᱥᱮ ᱢᱩᱨᱛᱤ ᱯᱩᱡᱟᱹ ᱠᱚ ᱠᱷᱚᱱ ᱫᱷᱮᱭᱟᱱ ᱫᱚ ᱱᱩᱭ ᱜᱮ, ᱱᱩᱭᱟᱜ ᱵᱷᱤᱰᱤᱭᱳ ᱦᱚᱛᱮᱡ ᱛᱮᱜᱮ ᱤᱧ ᱫᱚ ᱤᱭᱟᱹ ᱠᱟᱱ ᱛᱤᱧᱟᱹ, ᱢᱚᱛᱞᱚᱵ, ᱵᱚᱫᱚᱞ ᱠᱟᱱ ᱛᱤᱧᱟᱹ᱾ ᱥᱮ ᱟᱹᱰᱤ ᱜᱟᱱ ᱡᱟᱭᱜᱟ ᱨᱤᱧ ᱧᱮᱞ ᱠᱮᱫᱟ ᱱᱩᱭᱟᱜ ᱵᱷᱤᱰᱤᱭᱳ ᱨᱮᱱᱟᱜ ᱵᱚᱦᱩᱛ ᱯᱨᱚᱵᱷᱟᱵᱽ ᱯᱟᱲᱟᱣ ᱮᱱᱟ᱾ ᱵᱟᱝᱢᱟ ᱱᱩᱭᱟᱜ ᱵᱷᱤᱰᱤᱭᱳ ᱧᱮᱞ ᱧᱮᱞ ᱛᱮ ᱟᱹᱰᱤ ᱜᱟᱱ ᱡᱟᱭᱜᱟ ᱨᱮ ᱱᱚᱝᱠᱟ ᱦᱩᱭᱱᱟ ᱠᱤ ᱚᱱᱟ ᱯᱩᱡᱟᱹ ᱦᱚᱸᱠᱚ ᱢᱟᱱᱟ ᱠᱮᱫᱟ᱾ ᱱᱩᱭ ᱫᱚ ᱪᱮᱫ ᱦᱚᱸ ᱵᱟᱭ ᱪᱤᱠᱟ ᱠᱟᱫᱟ, ᱪᱟᱞᱟᱣ ᱠᱟᱛᱮ ᱵᱟᱭ ᱢᱮᱱ ᱠᱟᱜ ᱠᱚᱣᱟ᱾ ᱱᱩᱭ ᱟᱭᱟᱜ ᱥᱳᱥᱟᱞ ᱢᱤᱰᱤᱭᱟ ᱮᱠᱟᱣᱩᱱᱴ ᱨᱮ ᱨᱚᱲ ᱛᱮᱜᱮᱭ ᱛᱟᱦᱮᱱᱟ, ᱨᱚᱲ ᱛᱮᱜᱮ ᱛᱟᱦᱮᱱᱟᱭ᱾ ᱟᱨ ᱱᱚᱝᱠᱟ ᱦᱩᱭᱱᱟ, ᱟᱨ ᱤᱧ ᱦᱚᱸ ᱦᱩᱫᱤᱥ ᱤᱫᱤ ᱠᱮᱫᱟᱹᱧ ᱛᱮ ᱱᱤᱛ ᱫᱚ ᱤᱧ ᱦᱚᱸ ᱵᱟᱹᱧ ᱢᱟᱱᱟᱣ ᱛᱟᱦᱮᱱᱟ᱾ ᱟᱨ ᱟᱞᱮ ᱚᱲᱟᱜ ᱨᱮᱦᱚᱸ ᱵᱟᱠᱚ ᱢᱟᱱᱟᱣᱟ᱾ ᱵᱟᱠᱷᱟᱱ ᱟᱞᱮ ᱚᱲᱟᱜ ᱨᱮ ᱮᱠᱟᱭᱛᱮ ᱢᱤᱫᱴᱮᱱ ᱥᱚᱨᱚᱥᱚᱛᱤ ᱢᱟᱛᱟ ᱨᱮᱱᱟᱜ ᱢᱩᱨᱛᱤᱧ ᱟᱹᱜᱩᱭ ᱠᱟᱱ ᱛᱟᱦᱮᱱᱟ᱾ ᱟᱨ ᱱᱤᱛᱚᱜ ᱫᱚ ᱚᱱᱟ ᱦᱚᱸ ᱵᱟᱞᱮ ᱢᱟᱱᱟᱣᱮᱫ ᱠᱟᱱᱟ, ᱪᱮᱫᱟᱜ ᱥᱮ ᱞᱮ ᱵᱩᱡᱷᱟᱹᱣ ᱠᱮᱫᱟ ᱱᱚᱣᱟ ᱫᱚ ᱯᱷᱤᱡᱩᱞ ᱠᱷᱟᱨᱪᱤ ᱠᱟᱱᱟ᱾ ᱚᱱᱟ ᱠᱷᱚᱱ ᱟᱪᱪᱷᱟ ᱡᱟᱦᱮᱨ ᱛᱷᱟᱱ ᱢᱟᱨᱟᱝ ᱤᱭᱟᱹ ᱢᱟᱹᱡᱷᱤ ᱛᱷᱟᱱ ᱪᱟᱞᱟᱜ ᱢᱮ, ᱚᱸᱰᱮ ᱜᱮ ᱵᱚᱸᱜᱟ ᱵᱩᱨᱩᱭ ᱢᱮ, ᱫᱮᱵᱟ ᱥᱮᱵᱟᱭ ᱢᱮ, ᱥᱮ ᱱᱮᱦᱚᱨ ᱡᱚᱦᱟᱨ ᱢᱮ᱾ ᱡᱟᱦᱟᱸ ᱱᱚᱸᱰᱮ ᱫᱚ ᱠᱷᱚᱨᱪᱟ ᱦᱚᱸ ᱵᱟᱹᱱᱩᱜᱼᱟ᱾ ᱦᱮᱸ, ᱟᱢ ᱫᱚ ᱪᱟᱞᱟᱜ ᱢᱮ, ᱡᱚᱦᱟᱨ ᱢᱮ᱾ ᱟᱨ ᱢᱤᱫᱴᱮᱱ ᱤᱧ ᱱᱟᱥᱮᱭᱟᱜ, ᱟᱪᱪᱷᱟ, ᱟᱢᱟᱜ ᱠᱟᱛᱷᱟ ᱫᱤᱥᱟᱹ ᱠᱟᱛᱟᱢ᱾ ᱛᱚ, ᱱᱚᱣᱟ ᱨᱮ ᱟᱨᱦᱚᱸ ᱟᱹᱰᱤ ᱡᱟᱹᱥᱛᱤ ᱡᱳᱨᱤᱧ ᱧᱟᱢ ᱠᱮᱫᱟ᱾ ᱤᱧ ᱧᱮᱞᱮᱫ ᱠᱚ ᱛᱟᱦᱮᱸᱫ ᱩᱱ ᱡᱚᱠᱷᱟᱡ, ᱟᱢ ᱡᱮᱥᱮᱢ ᱢᱮᱱ ᱠᱮᱫᱟ, ᱤᱧ ᱮᱦᱚᱵ ᱞᱟᱦᱟ ᱞᱮᱫᱟ, ᱥᱟᱹᱨᱤ ᱜᱮ᱾ ᱩᱱ ᱡᱚᱠᱷᱟᱡ ᱫᱚ ᱯᱟᱞᱮ ᱡᱟᱦᱟᱸ ᱛᱤᱱᱟᱹᱜ ᱨᱳᱥᱴᱟᱨ ᱠᱚ ᱛᱟᱦᱮᱸ ᱠᱟᱱᱟ, ᱱᱤᱛᱚᱜ ᱠᱚ ᱢᱮᱱᱮᱫ ᱜᱮᱭᱟ ᱠᱚ, ᱢᱮᱱᱠᱷᱟᱱ ᱩᱱᱠᱩ ᱦᱚᱸ ᱦᱩᱫᱤᱥᱮᱫ ᱛᱟᱦᱮᱱ ᱜᱮᱭᱟ ᱠᱚ, ᱢᱮᱱᱠᱷᱟᱱ ᱱᱚᱣᱟ ᱴᱚᱯᱤᱠ ᱨᱮᱫᱚ ᱵᱟᱠᱚ ᱨᱚᱲᱮᱫ ᱛᱟᱦᱮᱱᱟ᱾ ᱟᱨ ᱚᱱᱟ ᱥᱟᱶᱛᱮ ᱟᱭᱢᱟ ᱟᱭᱢᱟ ᱵᱷᱤᱰᱤᱭᱳ ᱞᱟᱝ ᱧᱮᱞ ᱠᱮᱫ ᱠᱚᱣᱟ, ᱵᱚᱞᱮ ᱵᱟᱠᱚ ᱢᱮᱱᱮᱫ ᱛᱟᱦᱮᱸᱫ ᱞᱟᱦᱟ ᱞᱟᱦᱟ ᱫᱚ, ᱪᱮᱫ ᱜᱮ ᱵᱟᱠᱚ ᱢᱮᱱ ᱫᱟᱲᱮᱭᱟᱜ ᱠᱟᱱ ᱛᱟᱦᱮᱸᱫ᱾ ᱛᱚ ᱩᱱᱨᱮ ᱤᱧ ᱦᱩᱫᱤᱥ ᱠᱮᱫᱟ, ᱤᱧ ᱜᱮ ᱱᱚᱣᱟ ᱠᱚᱧ ᱦᱩᱫᱤᱥ ᱮᱫᱟ ᱟᱨ ᱤᱧ ᱦᱩᱫᱤᱥ ᱫᱟᱲᱮᱭᱟᱜ ᱠᱟᱱᱟ ᱟᱨ ᱤᱧ ᱴᱷᱮᱱ ᱨᱚᱲ ᱨᱮᱱᱟᱜ ᱥᱟᱦᱚᱥ ᱢᱮᱱᱟᱜᱼᱟ᱾ ᱟᱜᱟᱨ ᱤᱧ ᱜᱮ ᱦᱟᱸᱜ ᱨᱚᱲᱤᱧ ᱵᱚᱱᱫᱚᱭᱮᱫᱟ, ᱛᱚ ᱪᱤᱠᱟᱹ ᱠᱟᱛᱮ ᱵᱚᱱᱫᱚᱜᱼᱟ? ᱛᱚ ᱤᱧ ᱠᱟᱢᱟᱣ ᱦᱩᱭᱩᱜ ᱛᱤᱧ ᱪᱟᱦᱮ ᱵᱟᱝ ᱦᱩᱭᱩᱜ ᱛᱤᱧ, ᱪᱟᱦᱮ ᱠᱚ ᱧᱮᱞ ᱛᱤᱧ ᱵᱟᱠᱚ ᱧᱮᱞ ᱛᱤᱧ, ᱟᱭᱢᱟ ᱦᱚᱲ ᱱᱚᱣᱟ ᱠᱚ ᱢᱮᱛᱟᱫᱤᱧ ᱛᱟᱦᱮᱸᱫ ᱵᱚᱞᱮ, ᱪᱮᱫ ᱦᱚᱸ ᱱᱚᱣᱟ ᱠᱚᱫᱚ ᱵᱷᱤᱰᱤᱭᱳᱢ ᱵᱮᱱᱟᱣ ᱮᱫᱟ? ᱮᱴᱟᱜ ᱦᱚᱲᱟᱜ ᱵᱷᱤᱰᱤᱭᱳ ᱠᱚ ᱩᱫᱩᱜ ᱵᱟᱲᱟᱣᱟᱹᱧᱟ, ᱢᱮᱱ ᱠᱚ, "ᱱᱩᱠᱩ ᱞᱮᱠᱟᱢ ᱵᱮᱱᱟᱣᱟ ᱛᱚᱵᱮ ᱛᱚ, ᱮᱞᱵᱟᱢ ᱮᱢ ᱵᱮᱱᱟᱣᱟ ᱛᱚᱵᱮ ᱛᱚ?" ᱥᱮ ᱟᱨᱦᱚᱸ, "ᱱᱩᱠᱩ ᱧᱮᱞ ᱠᱤᱱ ᱢᱮ ᱚᱠᱟ ᱞᱮᱠᱟ ᱠᱤᱱ ᱮᱱᱮᱡ ᱠᱟᱱᱟ", ᱥᱮ "ᱱᱩᱠᱩ ᱧᱮᱞ ᱠᱚᱢᱮ ᱚᱠᱟ ᱞᱮᱠᱟ ᱥᱚᱨᱴ ᱯᱷᱤᱞᱢ ᱠᱚ ᱵᱮᱱᱟᱣ ᱮᱫᱟ, ᱠᱚᱢᱮᱰᱤ ᱠᱚ ᱵᱮᱱᱟᱣ ᱮᱫᱟ, ᱞᱟᱸᱫᱟ ᱦᱚᱪᱚᱭᱮᱫ ᱠᱚᱣᱟ ᱠᱚ, ᱟᱢ ᱫᱚ ᱪᱮᱫ ᱱᱚᱣᱟ ᱠᱚᱫᱚᱢ ᱵᱮᱱᱟᱣ ᱮᱫᱟ, ᱯᱷᱟᱞᱛᱩ ᱦᱟᱹᱱᱤ ᱥᱤᱠᱷᱟᱹᱣ ᱱᱟᱹᱭ ᱥᱤᱠᱷᱟᱹᱣ?" ᱛᱚ ᱤᱧ ᱦᱩᱫᱤᱥ ᱠᱮᱫᱟ, ᱡᱩᱫᱤ ᱤᱧ ᱜᱮ ᱱᱚᱣᱟ ᱠᱟᱛᱷᱟ ᱡᱩᱫᱤ ᱵᱟᱹᱧ ᱨᱚᱲ ᱮᱫᱟ, ᱛᱚᱵᱮ ᱱᱤᱛᱚᱜ ᱡᱟᱦᱟᱸ ᱥᱚᱢᱟᱡᱽ ᱱᱤᱝᱠᱟ ᱟᱹᱰᱤ ᱫᱟᱭᱟ ᱨᱮ ᱢᱮᱱᱟᱜ ᱞᱮᱭᱟ, ᱱᱚᱣᱟ ᱠᱷᱚᱱ ᱦᱚᱸ ᱟᱨᱦᱚᱸ ᱞᱟᱛᱟᱨ ᱪᱟᱵᱟᱜᱼᱟ᱾ ᱟᱨᱦᱚᱸ ᱢᱤᱫ ᱫᱤᱱ ᱫᱚ ᱤᱧ ᱥᱚᱢᱟᱡᱽ ᱨᱮᱱ ᱦᱚᱲ ᱠᱟᱹᱱᱟᱹᱧ, ᱛᱚ ᱤᱧ ᱥᱚᱢᱟᱡᱽ ᱧᱮᱞ ᱠᱟᱛᱮ ᱤᱧ ᱫᱟᱭᱟᱜ ᱛᱟᱦᱮᱱᱟ, ᱛᱚᱵᱮ ᱟᱨᱦᱚᱸ ᱫᱟᱭᱟᱜ ᱦᱩᱭᱩᱜ ᱛᱤᱧᱟᱹ᱾ ᱱᱤᱛ ᱢᱟᱧ ᱫᱟᱭᱟᱜ ᱠᱟᱱ ᱜᱮ, ᱛᱚ ᱟᱨᱦᱚᱸ ᱫᱟᱭᱟᱜ ᱦᱩᱭᱩᱜ ᱛᱤᱧᱟᱹ᱾ ᱱᱤᱛ ᱡᱩᱫᱤᱧ ᱵᱷᱟᱵᱽᱱᱟᱜ ᱠᱟᱱᱟ, ᱫᱟᱭᱟᱧ ᱵᱩᱡᱷᱟᱹᱣ ᱮᱫᱟ, ᱛᱟᱭᱚᱢ ᱛᱮᱫᱚ ᱤᱧ ᱚᱱᱟ ᱥᱚᱢᱟᱡᱽ ᱧᱮᱞ ᱠᱟᱛᱮ ᱜᱮ ᱤᱧ ᱢᱟ ᱮᱠᱫᱚᱢ ᱤᱧ ᱠᱟᱹᱨᱤ ᱜᱷᱟᱢ ᱪᱟᱵᱟᱜ, ᱜᱚᱡ ᱩᱛᱟᱹᱨᱚᱜ ᱟᱹᱧ᱾ ᱦᱮᱸ ᱥᱮ ᱪᱮᱫ? ᱥᱚᱢᱟᱡᱽ ᱜᱚᱡᱚᱜ ᱠᱟᱱ ᱛᱤᱧ, ᱤᱧ ᱦᱚᱸᱧ ᱜᱚᱡᱚᱜᱼᱟ᱾ ᱛᱚ ᱤᱧ ᱢᱮᱱᱫᱟ, ᱤᱧ ᱡᱩᱫᱤᱧ ᱨᱚᱲ ᱞᱮᱠᱷᱟᱡ, ᱱᱚᱝᱠᱟ ᱡᱩᱫᱤ ᱨᱚᱲ ᱛᱮᱜᱤᱧ ᱛᱟᱦᱮᱱ ᱠᱷᱟᱡ, ᱠᱚᱢ ᱥᱮ ᱠᱚᱢ ᱠᱟᱢᱟᱣ ᱵᱟᱝ ᱦᱩᱭᱩᱜ ᱠᱟᱱ ᱛᱤᱧ ᱠᱷᱟᱡ, ᱛᱚ ᱠᱚᱢ ᱥᱮ ᱠᱚᱢ ᱤᱧᱟᱹᱜ ᱥᱚᱢᱟᱡᱽ ᱛᱚ ᱵᱟᱧᱪᱟᱜᱼᱟ᱾ ᱦᱮᱸ᱾ ᱟᱨ ᱤᱧᱟᱹᱜ ᱡᱩᱫᱤ ᱥᱚᱢᱟᱡᱽ ᱵᱟᱧᱪᱟᱣ ᱮᱱᱟ, ᱛᱚ ᱤᱧ ᱦᱚᱸᱧ ᱵᱟᱧᱪᱟᱜᱼᱟ᱾ ᱟᱨ ᱤᱧᱟᱹᱜ ᱡᱩᱫᱤ ᱥᱚᱢᱟᱡᱽ ᱨᱮᱱ ᱦᱚᱲ ᱡᱩᱫᱤ ᱠᱚ ᱵᱩᱫᱽᱫᱷᱤ ᱦᱩᱫᱤᱥ ᱠᱮᱫᱟ ᱠᱚ, ᱵᱩᱫᱽᱫᱷᱤᱭᱮᱱᱟ ᱠᱚ, ᱮᱵᱷᱮᱱ ᱮᱱᱟ ᱠᱚ, ᱛᱚ ᱩᱱᱠᱩ ᱧᱮᱞ ᱠᱟᱛᱮ ᱤᱧ ᱨᱟᱹᱥᱠᱟᱹᱧ ᱵᱩᱡᱽ ᱞᱮᱠᱷᱟᱡ, ᱮᱴᱟᱜᱟᱜ ᱠᱟᱹᱢᱤ ᱤᱧ ᱥᱟᱱᱟᱭᱤᱧᱟ, ᱟᱨ ᱮᱴᱟᱜᱟᱜ ᱠᱟᱹᱢᱤ ᱛᱮᱜᱮ ᱤᱧ ᱫᱚᱧ ᱯᱨᱳᱜᱨᱮᱥᱟ ᱦᱟᱸᱜ᱾ ᱱᱚᱣᱟ ᱫᱚ ᱤᱭᱩᱴᱤᱭᱩᱵᱽ ᱠᱷᱚᱡ ᱵᱟᱝ ᱦᱩᱭᱩᱜ ᱨᱮᱦᱚᱸ ᱠᱳᱭ ᱫᱤᱠᱠᱟᱛ ᱵᱟᱹᱱᱩᱜᱼᱟ᱾ ᱛᱚ ᱱᱚᱜᱼᱚ ᱱᱤᱧ ᱦᱩᱫᱤᱥ ᱠᱤᱫᱟᱹᱧ᱾ ᱟᱪᱪᱷᱟ, ᱱᱚᱣᱟ ᱡᱟᱦᱟᱸ ᱮᱛᱚᱦᱚᱵ ᱮᱛᱚᱦᱚᱵ ᱨᱮᱢ ᱵᱮᱱᱟᱣᱮᱫ ᱛᱟᱦᱮᱱᱟ, ᱩᱱ ᱜᱷᱟᱹᱲᱤᱡ ᱢᱟ ᱟᱹᱰᱤ ᱜᱟᱱ ᱦᱚᱲ ᱠᱚ ᱨᱟᱸᱜᱟᱣᱟᱢ ᱠᱟᱱ ᱛᱟᱦᱮᱱ, ᱯᱟᱞᱮ ᱟᱯᱮ ᱟᱛᱳ ᱨᱮᱱ ᱦᱚᱸ ᱢᱤᱫ ᱵᱟᱨ ᱡᱟᱦᱟᱸᱭ ᱚᱱᱠᱟ ᱯᱩᱨᱟᱹ ᱠᱚ ᱨᱟᱸᱜᱟᱣᱟᱢ ᱠᱟᱱ ᱛᱟᱦᱮᱱᱟ᱾ ᱟᱨ ᱱᱚᱝᱠᱟ ᱟᱸᱡᱚᱢ ᱧᱟᱢ ᱠᱟᱱᱟ ᱠᱤ ᱟᱢ ᱜᱚᱡᱚᱜᱼᱟ, ᱫᱟᱞ ᱨᱮᱱᱟᱜ ᱦᱚᱸ ᱵᱚᱞᱮ ᱫᱷᱟᱢᱠᱤ ᱠᱚ ᱮᱢ ᱠᱟᱜ ᱢᱮᱭᱟ, ᱫᱟᱞ ᱜᱚᱡ ᱨᱮᱱᱟᱜ ᱱᱚᱝᱠᱟ ᱠᱚᱢᱮᱱᱴ ᱠᱚ ᱛᱟᱞᱟᱛᱮ᱾ ᱟᱨ ᱥᱟᱶᱛᱮ ᱦᱚᱲ ᱢᱟᱠᱚ ᱵᱮᱱᱟᱣᱮᱱ ᱜᱮ, ᱥᱮ ᱫᱤᱠᱩ ᱦᱚᱸ ᱱᱚᱝᱠᱟ ᱟᱸᱡᱚᱢ ᱧᱟᱢᱟ ᱟᱢᱟᱜ ᱵᱷᱤᱰᱤᱭᱳ ᱛᱟᱞᱟᱛᱮ ᱠᱤ ᱫᱤᱠᱩ ᱦᱚᱸ ᱢᱤᱫ ᱵᱟᱨ ᱚᱱᱠᱟ ᱢᱚᱛᱞᱚᱵ ᱟᱢ ᱫᱟᱞᱮ ᱢᱮ ᱞᱟᱹᱜᱤᱫ ᱱᱚᱝᱠᱟ ᱠᱚ ᱠᱚᱢᱮᱱᱴ ᱵᱟᱲᱟᱭᱮᱫ ᱛᱟᱦᱮᱱᱟ ᱥᱮ ᱠᱚ ᱨᱚᱲ ᱵᱟᱲᱟᱭᱮᱫ ᱛᱟᱦᱮᱱᱟ᱾ ᱛᱚ ᱱᱚᱣᱟ ᱢᱟ, ᱱᱚᱣᱟ ᱜᱮ ᱞᱟᱹᱭ ᱠᱚᱢᱮ ᱟᱵᱚᱣᱟᱜ ᱱᱚᱣᱟ ᱪᱮᱱᱮᱞ ᱨᱮ ᱠᱤ ᱟᱢ ᱱᱤᱛ ᱦᱟᱹᱵᱤᱡ ᱛᱮ ᱱᱚᱝᱠᱟᱱᱟᱜ ᱠᱚᱱᱴᱨᱳᱵᱷᱟᱨᱥᱤ ᱨᱮ ᱪᱤᱠᱟᱛᱮ ᱢᱚᱛᱞᱚᱵ ᱰᱮᱰᱤᱠᱮᱴᱮᱰ ᱢᱮᱱᱟᱢᱟ ᱱᱚᱝᱠᱟᱱᱟᱜ ᱴᱚᱯᱤᱠ ᱨᱮ? ᱦᱮᱸ? ᱵᱷᱤᱰᱤᱭᱳ ᱨᱮᱢᱟ ᱢᱮᱱᱟᱢ ᱜᱮ ᱟᱹᱰᱤ ᱫᱤᱱ ᱠᱷᱚᱱ ᱜᱮ, ᱢᱮᱱᱠᱷᱟᱱ ᱱᱚᱝᱠᱟᱱᱟᱜ ᱴᱚᱯᱤᱠ ᱪᱤᱠᱟᱛᱮᱢ ᱫᱟᱲᱮᱭᱟᱜ ᱛᱟᱦᱮᱱᱟ ᱟᱨ ᱪᱮᱫ ᱠᱚ ᱱᱚᱣᱟ ᱨᱮ ᱤᱭᱟᱹ ᱠᱚ ᱮᱴᱠᱮᱴᱚᱬᱮ ᱪᱮᱫ ᱠᱚ, ᱢᱚᱛᱞᱚᱵ ᱛᱷᱚᱲᱟ ᱨᱚᱪᱚᱠ ᱨᱚᱪᱚᱠᱟᱜ ᱞᱟᱹᱭ ᱛᱟᱵᱚᱱ ᱢᱮ, ᱪᱮᱫ ᱞᱮᱠᱟ ᱮᱴᱠᱮᱴᱚᱬᱮ ᱤᱭᱟᱹ ᱵᱟᱲᱟ ᱟᱠᱟᱱ ᱛᱟᱢᱟ, ᱢᱚᱛᱞᱚᱵ ᱨᱤᱭᱮᱞ ᱜᱷᱚᱴᱱᱟ ᱞᱟᱹᱭ ᱢᱮ ᱠᱤ ᱱᱚᱸᱰᱮᱧ ᱪᱟᱞᱟᱣ ᱞᱮᱱᱟ, ᱱᱚᱝᱠᱟ ᱠᱚ ᱢᱮᱛᱟᱫᱤᱧᱟ ᱱᱚᱝᱠᱟ, ᱥᱮ ᱠᱚᱢᱮᱱᱴ ᱛᱟᱞᱟᱛᱮ᱾ ᱦᱮᱸ, ᱠᱚᱢᱮᱱᱴ ᱛᱟᱞᱟ ᱛᱮᱢᱟ ᱠᱚ ᱢᱮᱱ ᱠᱮᱫ ᱜᱮ, ᱛᱟᱨᱯᱚᱨᱮ ᱱᱚᱣᱟ ᱫᱚᱧ ᱞᱟᱹᱭ ᱟᱢᱟ, ᱟᱞᱮ ᱚᱲᱟᱜ ᱨᱮᱦᱚᱸ ᱠᱚ ᱢᱮᱱ ᱠᱟᱫᱤᱧᱟ ᱱᱚᱣᱟ ᱠᱟᱛᱷᱟ᱾ ᱟᱪᱪᱷᱟ, ᱟᱪᱪᱷᱟ᱾ ᱱᱚᱣᱟ ᱤᱧ ᱟᱹᱰᱤ ᱫᱷᱟᱣ, ᱟᱹᱰᱤ ᱫᱷᱟᱣ ᱤᱧ ᱨᱚᱪᱚᱠ ᱜᱮ ᱵᱩᱡᱷᱟᱹᱜᱼᱟ ᱡᱮ ᱤᱧ ᱟᱭᱳ ᱥᱟᱞᱟᱜ, ᱤᱧ ᱜᱚᱜᱚ ᱥᱟᱞᱟᱜ ᱤᱧ ᱤᱭᱟᱹ ᱵᱟᱲᱟᱣ ᱠᱟᱱᱟ᱾ ᱛᱟᱯᱟᱢ ᱠᱟᱱᱟ᱾ ᱛᱟᱯᱟᱢ ᱵᱟᱲᱟᱣ ᱠᱟᱱᱟ᱾ ᱩᱱᱤ ᱢᱮᱱᱟ ᱪᱮᱫ, ᱥᱚᱨᱚᱥᱚᱛᱤ ᱯᱩᱡᱟᱹ ᱫᱚ ᱴᱷᱤᱠᱟᱹᱱ ᱜᱮᱭᱟ, ᱜᱮᱭᱟᱱ ᱧᱟᱢᱚᱜᱼᱟ, ᱵᱩᱫᱽᱫᱷᱤ ᱧᱟᱢᱚᱜᱼᱟ᱾ ᱛᱚ ᱤᱧ ᱢᱮᱛᱟᱭᱟ, ᱦᱮᱸᱫᱟ ᱜᱚ, ᱟᱵᱚ ᱨᱮᱱ ᱩᱱᱟᱹᱜ ᱫᱤᱱ ᱠᱷᱚᱱ ᱠᱚ ᱵᱚᱸᱜᱟ ᱠᱮᱫᱟ, ᱩᱠᱩᱨ ᱟᱵᱚᱨᱮᱱ ᱫᱟᱫᱟ ᱛᱟᱹᱠᱤᱱ ᱦᱚᱸᱛᱚ ᱪᱟᱹᱠᱨᱤ ᱵᱟᱹᱠᱤᱱ ᱧᱟᱢ ᱞᱮᱜᱼᱟ, ᱥᱮ ᱟᱨᱦᱚᱸ ᱛᱤᱱᱟᱹᱜ ᱠᱚ ᱥᱤᱪᱪᱷᱤᱛ ᱮᱱ ᱛᱟᱵᱚᱱᱟ, ᱫᱤᱠᱩ ᱢᱟᱧ ᱧᱮᱞ ᱠᱚ ᱦᱟᱱᱮ, ᱟᱨ ᱩᱱᱤ ᱱᱤᱭᱟᱹ ᱜᱮ ᱩᱫᱟᱦᱚᱨᱚᱱ ᱤᱧ ᱮᱢᱟᱭᱟ ᱡᱮ ᱢᱩᱥᱞᱟᱹ ᱧᱮᱞ ᱠᱚᱢᱮ ᱦᱟᱱᱠᱩ, ᱡᱮ ᱞᱟᱹᱴᱩ ᱞᱟᱹᱴᱩ ᱜᱟᱹᱰᱤ ᱠᱚ ᱤᱭᱟᱹ ᱠᱮᱫᱟ, ᱩᱱᱠᱩ ᱢᱟᱛᱚ ᱵᱟᱠᱚ ᱵᱚᱸᱜᱟᱭᱟ᱾ ᱛᱟᱨᱯᱚᱨᱮ ᱠᱨᱤᱥᱪᱟᱱ ᱧᱮᱞ ᱠᱚᱢᱮ, ᱩᱱᱠᱩ ᱦᱚᱸᱛᱚ ᱵᱟᱠᱚ ᱵᱚᱸᱜᱟᱭᱟ᱾ ᱛᱚᱵᱮ ᱫᱚᱢᱮ ᱠᱚ ᱨᱟᱹᱜᱤᱭᱟᱹᱧᱟ ᱤᱧ ᱫᱚ᱾ ᱜᱚᱜᱚ ᱦᱚᱸ ᱫᱚᱢᱮᱭ ᱨᱟᱹᱜᱤᱭᱟᱹᱧ ᱠᱟᱱ ᱛᱟᱦᱮᱸᱫ, "ᱟᱢ ᱫᱚ ᱵᱟᱢ ᱵᱩᱡᱷᱟᱹᱣᱟ, ᱟᱢ ᱫᱚ ᱵᱚᱠᱟ ᱜᱮᱭᱟᱢ, ᱦᱟᱱᱟ ᱜᱮ ᱠᱷᱮᱯᱟ ᱜᱮᱭᱟᱢ", ᱪᱮᱫ ᱠᱚᱪᱚ, ᱢᱟᱱᱮ ᱤᱧ ᱫᱚ ᱠᱷᱮᱯᱟ ᱜᱮᱠᱚ ᱢᱤᱛᱟᱹᱧ ᱠᱟᱱ ᱛᱟᱦᱮᱸᱫ, ᱵᱚᱠᱟ ᱜᱮ᱾ ᱚᱱᱟ ᱛᱟᱭᱚᱢ ᱵᱤᱥᱠᱚᱨᱢᱟ ᱯᱩᱡᱟᱹ ᱢᱤᱫ ᱫᱚᱢ ᱥᱮᱴᱮᱨ ᱞᱮᱱᱟ, ᱵᱤᱥᱠᱚᱨᱢᱟ ᱯᱩᱡᱟᱹ ᱨᱮᱦᱚᱸ ᱤᱧ ᱫᱟᱫᱟ ᱜᱮ, ᱤᱧ ᱫᱟᱫᱟ ᱜᱮ, ᱩᱱᱠᱩ ᱫᱚ ᱜᱟᱹᱰᱤ ᱠᱚ ᱴᱷᱮᱞᱟᱣ ᱩᱰᱩᱠᱟ᱾ ᱛᱚ ᱟᱹᱰᱤ ᱢᱤᱫ ᱫᱚᱢ ᱤᱭᱟᱹ ᱦᱩᱭᱮᱱ ᱛᱤᱧᱟᱹ, ᱪᱮᱫ ᱞᱮᱠᱟᱭ ᱠᱚᱥᱪᱮᱱ ᱠᱮᱫᱟ ᱩᱱᱤ, ᱦᱟᱯᱳᱭ ᱦᱟᱸᱜ, ᱪᱮᱫ ᱞᱮᱠᱟᱭ ᱢᱮᱱ ᱠᱮᱫᱟ, ᱤᱧ ᱵᱷᱤᱰᱤᱭᱳᱧ ᱵᱮᱱᱟᱣ ᱟᱠᱟᱫ ᱛᱟᱦᱮᱱᱟ ᱩᱱᱨᱮ, ᱪᱮᱫ ᱪᱚ ᱥᱚᱨᱴ ᱯᱷᱤᱞᱢ ᱞᱮ ᱵᱮᱱᱟᱣ ᱟᱠᱟᱫ ᱛᱟᱦᱮᱸᱫ ᱥᱮ ᱮᱥᱮ ᱞᱮ ᱵᱮᱱᱟᱣ ᱟᱠᱟᱫ ᱛᱟᱦᱮᱸᱫ᱾ ᱛᱚ ᱜᱟᱹᱰᱤ ᱠᱚ ᱟᱹᱨᱩᱵᱮᱫ ᱛᱟᱦᱮᱸᱫ, ᱚᱸᱰᱮᱧ ᱪᱟᱞᱟᱣ ᱮᱱᱟ᱾ ᱴᱷᱤᱠ ᱥᱮ? ᱚᱸᱰᱮᱧ ᱪᱟᱞᱟᱣᱱᱟ, ᱛᱚ ᱩᱱᱠᱩ ᱠᱚ ᱢᱤᱛᱟᱹᱧ ᱠᱟᱱᱟ, ᱜᱟᱹᱰᱤ ᱠᱚ ᱟᱹᱨᱩᱵ ᱫᱟᱠᱚ᱾ ᱤᱧ ᱫᱚ ᱚᱸᱰᱮᱧ ᱪᱟᱞᱟᱣᱱᱟ, ᱩᱱᱠᱩ ᱢᱟ ᱤᱧ ᱠᱚ ᱵᱷᱤᱰᱤᱭᱳ ᱠᱚ ᱧᱮᱞ ᱠᱟᱜ ᱛᱤᱧ, ᱩᱱᱠᱩ ᱢᱟ ᱨᱟᱸᱜᱟᱣ ᱠᱚ ᱧᱮᱞᱤᱧ ᱠᱟᱱᱟ᱾ ᱟᱫᱚ ᱠᱚ ᱢᱤᱛᱟᱹᱧ ᱠᱟᱱᱟ, "ᱟᱪᱪᱷᱟ, ᱟᱢ ᱫᱚᱢ ᱢᱮᱱ ᱛᱟᱵᱚᱱ ᱛᱟᱦᱮᱱᱟ ᱡᱮ ᱵᱤᱥᱥᱚᱠᱚᱨᱢᱟ ᱯᱩᱡᱟᱹ ᱫᱚ ᱵᱟᱵᱚᱱ ᱢᱟᱱᱟᱣᱟ, ᱛᱚᱵᱮ ᱪᱮᱫ ᱵᱚᱱ ᱢᱟᱱᱟᱣᱟ?" ᱦᱮᱸ᱾ ᱟᱨ ᱪᱮᱫ ᱠᱚᱪᱚ ᱚᱱᱠᱟ ᱠᱚ ᱢᱤᱛᱟᱹᱧ ᱠᱟᱱᱟ, ᱵᱚᱞᱮ, "ᱟᱵᱚᱨᱮᱱ ᱫᱚ ᱚᱠᱚᱭ ᱵᱚᱸᱜᱟ ᱠᱟᱱᱟᱭ? ᱛᱟᱦᱞᱮ ᱵᱤᱥᱥᱚᱠᱚᱨᱢᱟ ᱵᱟᱝᱠᱷᱟᱱ ᱫᱚ ᱚᱠᱚᱭ ᱵᱚᱸᱜᱟ ᱠᱟᱱᱟᱭ?" ᱛᱚ ᱤᱧ ᱩᱱᱠᱩ ᱰᱟᱭᱨᱮᱠᱴ ᱤᱧ ᱢᱮᱛᱟᱜ ᱠᱚᱣᱟ, "ᱟᱵᱚᱨᱮᱱ ᱫᱚ ᱵᱤᱥᱥᱚᱠᱚᱨᱢᱟ ᱵᱟᱝᱠᱷᱟᱱ ᱠᱷᱟᱡ ᱚᱠᱚᱭ ᱵᱚᱸᱜᱟ ᱠᱟᱱᱟᱭ? ᱡᱟᱦᱮᱨ ᱮᱨᱟ, ᱢᱟᱨᱟᱝ ᱵᱩᱨᱩ, ᱱᱩᱠᱩ ᱠᱚ ᱢᱚᱬᱮ ᱠᱚ ᱛᱩᱨᱩᱭ ᱠᱚ ᱠᱟᱱ ᱜᱮᱭᱟ ᱠᱚ᱾ ᱟᱨ ᱪᱤᱞᱤ ᱠᱚ ᱦᱩᱭ ᱫᱟᱲᱮᱭᱟᱜᱼᱟ?" ᱛᱚ ᱪᱮᱫ ᱠᱚᱪᱚ ᱩᱞᱴᱟᱹ ᱥᱤᱫᱷᱟᱹ ᱚᱱᱠᱟᱱᱟᱜ ᱤᱭᱟᱹ ᱠᱚ ᱠᱩᱞᱤ ᱠᱤᱫᱤᱧᱟ, ᱵᱚᱦᱩᱛ ᱠᱤᱪᱷᱩ ᱠᱚ ᱠᱩᱞᱤ ᱠᱤᱫᱤᱧᱟ᱾ ᱟᱫᱚ ᱤᱧ ᱫᱚ ᱩᱱᱟᱹᱜ ᱠᱮᱭᱟᱨ ᱵᱟᱹᱧ ᱮᱢᱮᱫ ᱛᱟᱦᱮᱱᱟ᱾ ᱟᱨ ᱢᱤᱫᱴᱮᱱ ᱠᱟᱛᱷᱟᱧ ᱢᱮᱱᱫᱟ, ᱚᱱᱟ ᱢᱟ ᱦᱮᱸ ᱜᱮ, ᱚᱱᱟ ᱨᱚᱪᱚᱠ ᱡᱟᱱᱠᱟᱨᱤ ᱦᱟᱸᱜ ᱩᱱᱟᱹᱜ ᱨᱚᱪᱚᱠ ᱤᱭᱟᱹ ᱦᱟᱸᱜ ᱵᱟᱹᱧ ᱫᱤᱥᱟᱹᱭᱮᱫᱟ, ᱱᱮᱜᱼᱮ ᱱᱤᱭᱟᱹ ᱵᱟᱨᱭᱟᱧ ᱫᱤᱥᱟᱹᱭᱮᱫᱟ᱾ ᱟᱨᱦᱚᱸ ᱮᱴᱟᱜ ᱴᱷᱮᱱ ᱦᱚᱸᱠᱚ ᱢᱮᱱ ᱵᱟᱲᱟ ᱟᱠᱟᱫᱤᱧ ᱜᱮᱭᱟ᱾ ᱟᱨ ᱚᱱᱠᱟ ᱱᱚᱝᱠᱟ ᱦᱚᱸᱠᱚ ᱢᱮᱱ ᱠᱟᱫᱤᱧ ᱜᱮᱭᱟ, ᱵᱚᱞᱮ, ᱫᱟᱞᱮᱭᱟᱵᱚᱱ, ᱴᱷᱤᱠ, ᱚᱱᱠᱟ ᱦᱚᱸᱠᱚ ᱢᱮᱱ ᱠᱟᱫᱤᱧ ᱜᱮᱭᱟ᱾ ᱤᱧ ᱥᱟᱢᱟᱝ ᱨᱮᱫᱚ ᱦᱟᱸᱜ ᱵᱟᱠᱚ ᱢᱮᱱ ᱠᱟᱫᱟ᱾ ᱪᱮᱫᱟᱜ ᱥᱮ ᱤᱧ ᱱᱚᱝᱠᱟ ᱢᱤᱱᱟᱹᱧᱟ ᱥᱮ, ᱛᱚ ᱤᱧ ᱥᱟᱢᱟᱝ ᱨᱮᱫᱚ ᱨᱚᱲ ᱛᱮᱫᱚ ᱦᱟᱸᱜ ᱵᱟᱠᱚ ᱪᱤᱠᱟᱹ ᱫᱟᱲᱮᱭᱟᱜᱼᱟ᱾ ᱦᱮᱸ, ᱤᱧ ᱵᱟᱝ ᱫᱚ ᱢᱟᱨᱟᱝ ᱵᱩᱨᱩ ᱜᱮ ᱵᱟᱝ ᱫᱚ ᱱᱚᱣᱟ ᱯᱟᱣᱟᱨ ᱮ ᱮᱢ ᱠᱟᱫᱤᱧ, ᱤᱭᱟᱹ ᱵᱚᱞᱮ ᱛᱟᱨᱠ ᱥᱚᱠᱛᱤ ᱮᱢ ᱠᱟᱫᱤᱧ, ᱡᱟᱦᱮᱨ ᱟᱭᱳ ᱢᱟᱨᱟᱝ ᱵᱩᱨᱩ ᱜᱮ ᱵᱟᱝ ᱫᱚ ᱵᱚᱸᱜᱟ ᱵᱩᱨᱩ ᱜᱮ, ᱡᱮ ᱤᱧ ᱫᱚ ᱡᱟᱦᱟᱸ ᱞᱮᱠᱟ ᱠᱟᱛᱮ ᱜᱮ ᱦᱟᱸᱜ ᱩᱱᱤ ᱫᱚᱧ ᱤᱭᱟᱹᱭᱮᱫᱮ ᱠᱟᱱ ᱜᱮᱭᱟ᱾ ᱢᱟᱱᱮ ᱤᱧ ᱫᱚᱧ ᱯᱟᱹᱰᱩᱭᱮᱫᱮ ᱠᱟᱱ ᱜᱮᱭᱟ, ᱦᱟᱨᱟᱣᱮᱫᱮ ᱠᱟᱱ ᱜᱮᱭᱟ᱾ ᱦᱟᱱᱛᱮ ᱱᱟᱛᱮ ᱠᱷᱚᱡ ᱩᱫᱟᱦᱚᱨᱚᱱ ᱠᱟᱛᱮ ᱩᱱᱤ ᱫᱚᱧ, ᱤᱧ ᱫᱚᱧ ᱯᱟᱹᱰᱩᱭᱮ ᱜᱮᱭᱟ, ᱦᱟᱨᱟᱣᱮ ᱜᱮᱭᱟ᱾ ᱚᱱᱟᱛᱮ ᱤᱧ ᱥᱟᱢᱟᱝ ᱨᱮᱫᱚ ᱦᱟᱸᱜ ᱱᱤᱛ ᱦᱟᱹᱵᱤᱡ ᱵᱟᱠᱚ ᱨᱚᱲ ᱫᱟᱲᱮ ᱠᱟᱫᱟ᱾ ᱟᱨ ᱡᱟᱦᱟᱸᱭ ᱡᱩᱫᱤ ᱠᱚ ᱨᱚᱲ ᱠᱟᱫᱟ, ᱛᱚ ᱩᱱᱠᱩ ᱫᱚᱧ ᱦᱟᱨᱟᱣ ᱠᱟᱜ ᱠᱚᱜᱮᱭᱟ᱾ ᱦᱮᱸ, ᱢᱤᱫ ᱵᱟᱨ ᱫᱚ ᱦᱮᱴᱮᱡ ᱛᱮ ᱤᱧᱟᱹᱜ ᱠᱟᱛᱷᱟ ᱵᱟᱠᱚ ᱢᱟᱱᱟᱣ ᱠᱟᱫᱟ᱾ ᱫᱚᱥᱟᱨ ᱠᱟᱛᱷᱟ, ᱱᱚᱣᱟ ᱠᱮ ᱟᱢ, ᱫᱤᱠᱩ ᱠᱚᱦᱚᱸ ᱱᱚᱝᱠᱟ ᱟᱸᱡᱚᱢ ᱵᱟᱲᱟᱣ ᱠᱟᱱᱟ ᱠᱤ ᱫᱤᱠᱩ ᱠᱚᱦᱚᱸ ᱟᱢ ᱥᱟᱛᱮ, ᱢᱚᱛᱞᱚᱵ, ᱡᱟᱦᱟᱸ ᱠᱚ ᱜᱟᱛᱮᱜ ᱠᱟᱱ ᱛᱟᱦᱮᱱᱟ, ᱩᱱᱠᱩ ᱦᱚᱸ ᱟᱢᱨᱮᱱ ᱵᱟᱹᱭᱨᱤ ᱠᱚ ᱵᱮᱱᱟᱣ ᱮᱱᱟ, ᱱᱚᱣᱟ ᱠᱚ ᱴᱚᱯᱤᱠ ᱟᱹᱜᱩ ᱠᱟᱛᱮ᱾ ᱚᱱᱠᱟ ᱦᱩᱭ ᱵᱟᱲᱟᱣ ᱠᱟᱱᱟ᱾ ᱛᱚ ᱟᱢ ᱱᱚᱣᱟ ᱠᱚᱨᱮ, ᱢᱚᱛᱞᱚᱵ, ᱯᱷᱤᱞᱤᱝ, ᱢᱚᱛᱞᱚᱵ, ᱪᱮᱫ ᱞᱮᱠᱟᱢ ᱵᱩᱡᱽ ᱛᱟᱦᱮᱱᱟ? ᱵᱟᱹᱲᱤᱡ ᱠᱟᱹᱵᱷᱤ ᱱᱚᱝᱠᱟ ᱵᱟᱢ ᱵᱩᱡᱽ ᱠᱮᱫᱟ ᱠᱤ ᱵᱟᱝ, ᱥᱮ ᱱᱚᱝᱠᱟᱱᱟᱜ ᱴᱚᱯᱤᱠ ᱫᱚᱧ ᱵᱟᱹᱜᱤᱭᱟᱜᱼᱟ? ᱥᱮ ᱚᱠᱟᱴᱟᱜ ᱢᱚᱱᱮ ᱨᱮᱱᱟᱜ ᱰᱮᱰᱤᱠᱮᱴᱮᱰ ᱛᱮ ᱟᱢ ᱵᱚᱞᱮ ᱠᱤ ᱵᱷᱤᱰᱤᱭᱳᱢ ᱟᱹᱜᱩ ᱛᱮᱜᱮᱢ ᱛᱟᱦᱮᱸᱭᱮᱱᱟ ᱠᱤ ᱵᱟᱢ ᱢᱟᱱᱟᱣ ᱞᱮᱫᱟ? ᱵᱟ, ᱚᱱᱠᱟ ᱫᱚᱧ ᱦᱩᱫᱤᱥ ᱫᱚᱧ ᱦᱩᱫᱤᱥᱮᱫ ᱛᱟᱦᱮᱱ ᱜᱮᱭᱟ ᱡᱮ ᱱᱚᱣᱟ ᱠᱚ ᱴᱚᱯᱤᱠ ᱫᱚᱧ ᱵᱟᱹᱜᱤᱭᱟᱜᱼᱟ, ᱴᱷᱤᱠ ᱥᱮ? ᱢᱮᱱᱠᱷᱟᱱ ᱵᱟᱛ ᱱᱚᱣᱟ ᱦᱩᱭᱩᱜ ᱠᱟᱱ ᱛᱟᱦᱮᱸᱫ ᱥᱮ, ᱤᱧ ᱫᱚ ᱢᱟᱱᱮ ᱱᱤᱱᱟᱹᱜ ᱤᱭᱟᱹᱨᱮ, ᱢᱟᱱᱮ ᱪᱮᱫ ᱫᱚᱨᱚᱫ, ᱱᱤᱱᱟᱹᱜ ᱥᱚᱢᱟᱡᱽ ᱪᱮᱛᱟᱱ ᱨᱮ ᱱᱤᱱᱟᱹᱜ ᱫᱚᱨᱚᱫ ᱢᱮᱱᱟᱜ ᱛᱤᱧᱟᱹ ᱡᱮ ᱤᱧ, ᱪᱮᱫᱟᱜ ᱥᱮ ᱟᱨᱦᱚᱸ ᱥᱟᱢᱟᱡᱤᱠ ᱦᱚᱲ ᱥᱟᱞᱟᱜ ᱤᱧ ᱜᱟᱞᱢᱟᱨᱟᱜ ᱛᱟᱦᱮᱱᱟ ᱥᱮ, ᱥᱟᱢᱟᱡᱤᱠ ᱦᱚᱲ ᱦᱚᱸ ᱤᱱᱟᱹ ᱠᱟᱛᱷᱟ ᱜᱮᱠᱚ ᱢᱤᱛᱟᱹᱧ ᱛᱟᱦᱮᱸᱫ, ᱞᱮᱠᱤᱱ ᱩᱱᱠᱩ ᱵᱟᱠᱚ ᱨᱚᱲ ᱫᱟᱲᱮᱭᱟᱜ ᱛᱟᱦᱮᱱᱟ᱾ ᱮᱱᱠᱟᱱ ᱠᱟᱛᱷᱟ ᱫᱚ ᱵᱟᱝ ᱠᱟᱱᱟ ᱡᱮ ᱤᱧ ᱢᱚᱛᱚ ᱜᱤᱧ ᱨᱚᱲ ᱠᱟᱫᱟ ᱦᱟᱸᱜ᱾ ᱟᱢ ᱢᱟ ᱞᱟᱦᱟ ᱨᱮᱢ ᱢᱮᱱ ᱠᱮᱫ ᱜᱮ, ᱤᱧ ᱫᱚ ᱱᱚᱣᱟ ᱥᱳᱥᱟᱞ ᱢᱤᱰᱤᱭᱟ ᱯᱞᱮᱴᱯᱷᱚᱨᱢ ᱨᱮ ᱟᱹᱰᱤ ᱡᱟᱹᱥᱛᱤᱧ ᱨᱚᱲ ᱠᱟᱫᱟ᱾ ᱦᱮᱸ, ᱦᱮᱸ᱾ ᱟᱨ ᱤᱱᱠᱟ ᱫᱚ ᱯᱟᱥᱮᱡ ᱮᱴᱟᱜ ᱦᱚᱲ ᱦᱚᱸᱠᱚ ᱨᱚᱲ ᱠᱟᱜ ᱜᱮᱭᱟ ᱠᱚ᱾ ᱮᱴᱟᱜ ᱦᱚᱲ ᱫᱚ ᱢᱚᱛᱞᱚᱵ ᱟᱯᱱᱟ ᱪᱷᱮᱛᱨᱚ ᱵᱤᱥᱮᱥ ᱨᱮᱠᱚ ᱨᱚᱲᱟ᱾ ᱦᱮᱸ᱾ ᱛᱚ ᱚᱸᱰᱮ ᱫᱚ ᱩᱯᱨᱩᱢ ᱛᱟᱦᱮᱸ, ᱟᱨ ᱱᱚᱣᱟ ᱫᱚ ᱫᱤᱠᱩ ᱪᱚ ᱧᱮᱞᱮᱫ ᱠᱟᱱ, ᱮᱴᱟᱜ ᱦᱚᱲ ᱪᱚ ᱠᱚ ᱧᱮᱞᱮᱫ ᱠᱟᱱ, ᱡᱟᱦᱟᱸ ᱠᱟᱴᱴᱟᱨ, ᱢᱤᱫ ᱵᱟᱨ ᱦᱚᱲ ᱦᱚᱸ ᱢᱮᱱᱟᱜ ᱠᱚᱣᱟ ᱠᱟᱴᱴᱟᱨ ᱦᱤᱱᱫᱩ᱾ ᱦᱮᱸ ᱥᱮ ᱵᱟᱝ? ᱩᱱᱠᱩ ᱫᱚ ᱱᱟᱥᱮᱱᱟᱜ ᱵᱤᱨᱳᱫᱷ ᱛᱟᱠᱚᱣᱟ᱾ ᱢᱚᱛᱞᱚᱵ ᱥᱟᱹᱨᱤ ᱠᱟᱱᱟ ᱱᱚᱣᱟ ᱫᱚ, ᱵᱩᱨᱟ ᱯᱮ ᱢᱟᱱᱟᱣᱟ, ᱟᱹᱰᱤ ᱜᱟᱱ ᱦᱚᱲ ᱚᱲᱟᱜ ᱨᱮᱦᱚᱸ ᱤᱭᱟᱹ ᱢᱮᱱᱟᱜᱼᱟ, ᱫᱤᱠᱩ ᱠᱚᱨᱮᱱ ᱢᱩᱨᱛᱤ ᱨᱮᱱ ᱵᱚᱸᱜᱟ ᱵᱩᱨᱩ ᱠᱚ ᱫᱚᱦᱚ ᱟᱠᱟᱫ ᱠᱚᱣᱟ, ᱡᱟᱦᱟᱸ ᱫᱚ ᱢᱚᱱᱫᱤᱨ ᱠᱚᱠᱚ ᱵᱮᱱᱟᱣ ᱟᱠᱟᱫᱟ᱾ ᱛᱚ ᱩᱱᱠᱩ ᱠᱚᱦᱚᱸ ᱯᱟᱥᱮᱡ ᱫᱩᱥᱢᱟᱱ ᱠᱚ ᱵᱮᱱᱟᱜ ᱛᱟᱢ᱾ ᱮᱠᱫᱚᱢ, ᱮᱠᱫᱚᱢ, ᱮᱠᱫᱚᱢ᱾ ᱛᱚ ᱚᱱᱠᱟ ᱫᱩᱥᱢᱟᱱ ᱠᱚ ᱵᱮᱱᱟᱣ ᱟᱠᱟᱱ ᱜᱮᱭᱟ, ᱟᱭᱢᱟ ᱦᱚᱲ ᱠᱚ ᱨᱟᱹᱜᱤ ᱟᱠᱟᱫᱤᱧ ᱜᱮᱭᱟ, ᱢᱮᱱᱠᱷᱟᱱ ᱪᱮᱫ ᱦᱚᱸ ᱵᱟᱠᱚ ᱢᱮᱱ ᱫᱟᱲᱮ ᱠᱟᱱᱟ᱾ ᱟᱨ ᱢᱤᱫᱴᱮᱱ ᱱᱚᱣᱟ ᱛᱮ ᱤᱧ ᱫᱚ ᱫᱟᱲᱮᱧ ᱧᱟᱢᱮᱫ ᱛᱟᱦᱮᱱᱟ, ᱴᱷᱤᱠ ᱥᱮ, ᱫᱟᱲᱮ ᱫᱚ ᱱᱚᱣᱟ ᱛᱮ, ᱱᱚᱣᱟ ᱤᱭᱟᱹᱛᱮ ᱤᱧ ᱵᱟᱹᱧ ᱵᱟᱹᱜᱤ ᱞᱮᱫᱟ᱾ ᱢᱟᱱᱮ ᱤᱧ ᱫᱚ ᱚᱱᱮᱧ ᱞᱟᱹᱭᱟᱫ ᱢᱮ ᱡᱮ ᱥᱚᱢᱟᱡᱽ ᱧᱮᱞ ᱠᱟᱛᱮ ᱫᱩᱠ ᱫᱟᱨᱮᱫᱤᱧ ᱵᱩᱡᱽ ᱛᱟᱦᱮᱱᱟ᱾ ᱟᱨ ᱤᱧ ᱡᱟᱦᱟᱸ ᱛᱤᱱᱟᱹᱜ ᱜᱮ ᱱᱤᱛ ᱫᱷᱟᱹᱵᱤᱡ ᱤᱧ ᱧᱮᱞ ᱠᱟᱜ ᱠᱚᱣᱟ, ᱟᱵᱚᱨᱮᱱ ᱡᱟᱦᱟᱸ ᱛᱤᱱᱟᱹᱜ ᱜᱮ ᱥᱚᱛᱚᱱᱛᱨᱚᱛᱟ ᱥᱮᱱᱟᱱᱤ ᱢᱮᱱᱟᱜ ᱠᱚᱣᱟ, ᱡᱟᱦᱟᱸ ᱠᱨᱟᱱᱛᱤᱠᱟᱨᱤ ᱡᱟᱦᱟᱸᱭ ᱵᱚᱱ ᱢᱮᱱ ᱫᱟᱲᱮᱭᱟᱜᱼᱟ, ᱡᱟᱦᱟᱸᱭ ᱠᱚ ᱞᱟᱹᱲᱦᱟᱹᱭ ᱞᱮᱱᱟ, ᱩᱱᱠᱩ ᱟᱹᱰᱤ ᱠᱚᱢ ᱩᱢᱮᱨ ᱨᱮᱜᱮ ᱥᱚᱵ ᱠᱚ ᱜᱚᱡ ᱞᱮᱱᱟ, ᱡᱟᱦᱟᱸᱭ ᱫᱚ 18 ᱵᱚᱪᱷᱚᱨ ᱨᱮ, ᱡᱟᱦᱟᱸᱭ ᱫᱚ 20 ᱵᱚᱪᱷᱚᱨ ᱨᱮ, ᱴᱷᱤᱠ ᱥᱮ? ᱚᱱᱟ ᱫᱚ ᱜᱚᱡᱚᱜ ᱛᱮ ᱵᱟᱢ ᱵᱚᱛᱚᱨᱚᱜᱼᱟ᱾ ᱦᱮᱸ, ᱢᱟᱱᱮ ᱟᱫᱚ ᱚᱱᱟᱛᱮ ᱤᱧ ᱦᱩᱫᱤᱥ ᱠᱮᱜᱼᱟ ᱡᱮ ᱢᱟᱱᱮ ᱡᱮ ᱢᱟᱱᱮ ᱱᱚᱣᱟ ᱥᱟᱢᱟᱡᱤᱠ ᱠᱟᱹᱢᱤ ᱛᱮ ᱡᱩᱫᱤᱧ ᱜᱚᱡᱚᱜ ᱠᱷᱟᱱ᱾ ᱥᱚᱢᱟᱡᱽ ᱠᱟᱹᱢᱤ ᱛᱮ ᱡᱩᱫᱤ ᱤᱧ ᱤᱧᱟᱹᱜ ᱡᱤᱣᱤ ᱡᱩᱫᱤ ᱪᱟᱞᱟᱜ ᱠᱟᱱᱟ, ᱛᱚ ᱡᱟᱦᱟᱱ ᱫᱤᱠᱠᱟᱛ ᱜᱮ ᱵᱟᱹᱱᱩᱜᱼᱟ, ᱴᱷᱤᱠ ᱥᱮ? ᱚᱱᱟᱛᱮ ᱤᱧ ᱨᱚᱲ ᱛᱮᱜᱤᱧ ᱛᱟᱦᱮᱱᱟ, ᱢᱮᱱᱫᱟᱹᱧ ᱤᱧ ᱜᱚᱡᱚᱜ ᱨᱮᱦᱚᱸ ᱠᱳᱭ ᱫᱤᱠᱠᱟᱛ ᱵᱟᱹᱱᱩᱜᱼᱟ, ᱢᱟᱱᱮ ᱤᱧ ᱫᱚ ᱡᱤᱣᱤ ᱫᱚᱧ ᱟᱞᱟᱭ ᱴᱷᱤᱠ ᱠᱟᱫᱟ ᱮᱠᱫᱚᱢ ᱞᱟᱦᱟ ᱨᱮᱜᱮ᱾ ᱩᱱ ᱨᱮᱜᱮ ᱡᱚᱠᱷᱚᱱ ᱵᱷᱤᱰᱤᱭᱳ ᱵᱮᱱᱟᱣ ᱤᱧ ᱮᱦᱚᱵ ᱠᱮᱫᱟ ᱥᱮ, ᱛᱚ ᱞᱟᱦᱟ ᱞᱟᱦᱟ ᱠᱚ ᱢᱮᱱ ᱠᱮᱫᱟ, ᱛᱚ ᱵᱚᱛᱚᱨ ᱫᱚᱧ ᱵᱚᱛᱚᱨ ᱞᱮᱱ ᱜᱮᱭᱟ᱾ ᱤᱥ, ᱱᱚᱝᱠᱟ ᱱᱚᱝᱠᱟ ᱠᱚ ᱢᱮᱱᱫᱟ, ᱛᱟᱦᱞᱮ ᱪᱮᱫ ᱦᱩᱭᱩᱜᱼᱟ? ᱟᱨ ᱢᱤᱫᱴᱮᱱ ᱦᱚᱲ ᱢᱟ ᱱᱚᱣᱟ ᱦᱚᱸᱭ ᱠᱚᱢᱮᱱᱴ ᱠᱟᱛᱮ ᱢᱮᱛᱟᱫᱤᱧ ᱛᱟᱦᱮᱱᱟ ᱡᱮ ᱟᱢ ᱫᱚ 1000 ᱥᱟᱞ, ᱢᱤᱫᱴᱮᱱ ᱠᱚᱲᱟᱭ ᱢᱮᱛᱟᱫᱤᱧ ᱛᱟᱦᱮᱱᱟ, 1000 ᱥᱟᱞ ᱦᱚᱸ ᱡᱩᱫᱤ ᱱᱚᱣᱟ ᱠᱚ ᱠᱟᱛᱷᱟᱢ ᱢᱮᱱᱟ ᱥᱮ, ᱵᱤᱥᱠᱚᱨᱢᱟ ᱯᱩᱡᱟᱹ ᱵᱚᱱᱫᱚ, ᱩᱱᱤ ᱵᱤᱥᱠᱚᱨᱢᱟ ᱨᱮᱱᱟᱜ ᱯᱳᱥᱴ ᱠᱟᱜ ᱛᱟᱦᱮᱱᱟᱭ ᱯᱷᱮᱥᱵᱩᱠ ᱨᱮ᱾ ᱟᱨᱤᱧ ᱢᱮᱱ ᱠᱮᱫᱟ, ᱦᱮᱸ ᱵᱚᱭᱦᱟ, ᱱᱚᱣᱟ ᱫᱚ ᱟᱵᱚᱣᱟᱜ ᱫᱚ ᱵᱟᱝ ᱠᱟᱱᱟ, ᱯᱷᱟᱥᱴ ᱮᱦᱚᱵ ᱮᱦᱚᱵ ᱨᱮ᱾ ᱟᱫᱚᱧ ᱢᱮᱱ ᱠᱮᱫᱟ, 1000 ᱥᱟᱞ ᱦᱚᱸ ᱡᱩᱫᱤ ᱱᱚᱣᱟ ᱠᱟᱛᱷᱟᱢ ᱢᱮᱱᱟ ᱥᱮ, ᱛᱚ ᱵᱟᱝ ᱵᱚᱱᱫᱚᱜᱼᱟ᱾ ᱢᱮᱱᱠᱷᱟᱱ 1000 ᱫᱚ ᱪᱮᱫ, 1 ᱥᱟᱞ ᱨᱮᱜᱮ ᱵᱚᱱᱫᱚᱭᱮᱱᱟ, 2 ᱥᱟᱞ ᱨᱮᱜᱮ ᱵᱚᱱᱫᱚᱭᱮᱱᱟ, ᱚᱱᱟ ᱠᱚ ᱧᱮᱞ ᱠᱟᱛᱮ᱾ ᱟᱨ 2-3 ᱥᱟᱞ ᱨᱮᱜᱮ ᱵᱚᱱᱫᱚᱜᱼᱟ᱾ ᱛᱚ ᱚᱱᱟᱛᱮ ᱤᱧ ᱢᱮᱱ ᱠᱮᱫᱟ ᱡᱮ ᱵᱟᱝ, ᱵᱚᱞᱮ ᱢᱮᱦᱱᱚᱛ ᱛᱮᱜᱤᱧ ᱛᱟᱦᱮᱱᱟ, ᱡᱟᱹᱨᱩᱲ ᱦᱟᱸᱜ ᱦᱩᱭᱩᱜ ᱜᱮᱭᱟ᱾ ᱟᱨ ᱵᱟᱝ ᱦᱩᱭᱩᱜ ᱨᱮᱦᱚᱸ ᱪᱤᱠᱟᱹᱭᱟᱢ? ᱤᱧᱟᱹᱜ ᱛᱚ ᱯᱷᱟᱨᱡᱽ ᱠᱟᱱᱟ᱾ ᱟᱨ ᱤᱧ ᱜᱮ ᱡᱩᱫᱤ ᱨᱚᱲᱤᱧ ᱵᱚᱱᱫᱚᱭᱮᱫᱟ ᱟᱨ ᱤᱭᱟᱹᱭᱮᱱᱟ᱾ ᱟᱨ ᱫᱚᱥᱟᱨ ᱠᱟᱛᱷᱟ ᱡᱮ ᱚᱱᱮ ᱤᱧ ᱡᱮ ᱟᱞᱟᱭ ᱴᱷᱤᱠ ᱠᱮᱫᱟ ᱡᱤᱣᱤ, ᱵᱚᱞᱮ ᱜᱚᱡᱚᱜ ᱨᱮᱦᱚᱸᱧ ᱠᱚᱭ ᱫᱤᱠᱠᱟᱛ ᱮᱱᱟ᱾ ᱟᱫᱚᱧ ᱜᱚᱡᱚᱜ ᱠᱷᱟᱡ ᱫᱚ ᱪᱮᱫ? ᱜᱚᱡ ᱮᱱᱟᱹᱧ, ᱜᱚᱡ ᱮᱱᱟᱹᱧ ᱟᱨ ᱪᱮᱫ? ᱮᱭᱥᱮ ᱦᱚᱸ ᱟᱭᱢᱟ ᱦᱚᱲ ᱠᱚ ᱜᱚᱡᱚᱜ ᱠᱟᱱ ᱜᱮᱭᱟ᱾ ᱟᱨ ᱱᱚᱣᱟ ᱟᱨᱦᱚᱸᱧ ᱧᱮᱞ ᱠᱚᱣᱟ, ᱱᱚᱣᱟ ᱛᱮᱦᱚᱸ ᱟᱨᱦᱚᱸ ᱢᱳᱴᱤᱵᱷᱮᱥᱚᱱ ᱤᱧ ᱧᱟᱢ ᱠᱮᱫᱟ ᱡᱮ ᱟᱭᱢᱟ ᱤᱧ ᱨᱮᱱ ᱜᱟᱛᱮ ᱠᱚᱲᱟ ᱠᱚᱧ ᱧᱮᱞ ᱠᱮᱫ ᱠᱚᱣᱟ ᱢᱤᱫ ᱵᱟᱨ, ᱡᱮ ᱩᱱᱠᱩ ᱢᱚᱴᱚᱨ ᱥᱟᱭᱠᱮᱞ ᱛᱮ ᱪᱟᱞᱟᱜ ᱠᱟᱱ ᱛᱟᱦᱮᱱᱟ, ᱪᱟᱞᱟᱣ ᱪᱟᱞᱟᱣ ᱛᱮ ᱩᱱᱤ ᱜᱚᱡ ᱮᱱᱟᱭ᱾ ᱦᱮᱸ, ᱵᱷᱤᱸᱫᱟᱹᱲ ᱠᱟᱛᱮ ᱜᱚᱡ᱾ ᱡᱚᱵᱠᱤ ᱩᱱᱤ ᱯᱩᱡᱟᱹᱭᱮᱫ ᱛᱟᱦᱮᱱᱟ, ᱤᱭᱟᱹ, ᱦᱮᱸ, ᱵᱤᱥᱠᱚᱨᱢᱟ᱾ ᱯᱩᱡᱟᱹᱭᱮᱫ ᱛᱟᱦᱮᱱᱟ, ᱵᱤᱥᱠᱚᱨᱢᱟᱭ ᱯᱩᱡᱟᱹᱭᱮᱫ ᱛᱟᱦᱮᱱᱟ᱾ ᱟᱨ ᱚᱱᱟ ᱥᱟᱶᱛᱮ ᱟᱭᱢᱟ ᱜᱟᱛᱮ ᱠᱚᱲᱟ᱾ ᱟᱪᱪᱷᱟ, ᱱᱚᱣᱟ ᱨᱮᱫᱚ ᱢᱟᱱᱮ ᱢᱤᱫᱴᱮᱱ ᱦᱩᱰᱤᱧ ᱢᱟᱨᱟᱝ ᱜᱮ ᱧᱮᱞᱚᱜ ᱠᱟᱱᱟ ᱠᱤ ᱟᱢ ᱫᱚ ᱯᱩᱡᱟᱹ ᱩᱡᱟᱹ ᱛᱮᱫᱚ ᱵᱟᱢ ᱵᱟᱧᱪᱟᱜ ᱠᱟᱱᱟ, ᱟᱢ ᱫᱚ ᱪᱟᱹᱞᱩᱭ ᱢᱮ ᱵᱮᱥ ᱛᱮ, ᱦᱮᱞᱢᱮᱴ ᱦᱚᱨᱚᱜ ᱠᱟᱢ, ᱮᱠᱫᱚᱢ, ᱮᱠᱫᱚᱢ᱾ ᱫᱷᱮᱭᱟᱱ ᱞᱟᱜᱟ ᱠᱟᱛᱮ ᱪᱟᱹᱞᱩᱭ ᱢᱮ, ᱦᱟᱺᱰᱤ ᱯᱟᱹᱣᱨᱟᱹ ᱧᱩ ᱠᱟᱛᱮ ᱟᱞᱚᱢ ᱪᱟᱹᱞᱩᱭᱟ᱾ ᱟᱨ ᱵᱟᱛ ᱦᱩᱭᱩᱜ ᱠᱟᱱᱟ, ᱚᱱᱟ ᱢᱟ ᱦᱮᱸ ᱜᱮ, ᱚᱱᱟ ᱯᱟᱦᱴᱟ ᱦᱚᱸ ᱴᱷᱤᱠ ᱮᱢ ᱢᱮᱱ ᱠᱮᱫᱟ᱾ ᱟᱨ ᱱᱚᱣᱟ ᱯᱟᱦᱴᱟ ᱡᱟᱦᱟᱸ ᱤᱧ ᱱᱤᱛᱤᱧ ᱢᱮᱱᱮᱫ ᱛᱟᱦᱮᱱᱟ, ᱡᱮ ᱡᱚᱠᱷᱚᱱ ᱮᱠᱥᱤᱰᱮᱱᱴ ᱠᱟᱛᱮ ᱟᱭᱢᱟ ᱦᱚᱲ ᱠᱚ ᱜᱚᱡᱚᱜ ᱠᱟᱱ ᱜᱮᱭᱟ, ᱵᱤᱢᱟᱨᱤ ᱛᱮ ᱟᱭᱢᱟ ᱦᱚᱲ ᱠᱚ ᱜᱚᱡᱚᱜ ᱠᱟᱱ ᱜᱮᱭᱟ, ᱦᱟᱱᱟ ᱱᱚᱣᱟ ᱪᱤᱡᱽ ᱛᱮ ᱟᱭᱢᱟ ᱦᱚᱲ ᱠᱚ ᱜᱚᱡᱚᱜ ᱠᱟᱱ ᱜᱮᱭᱟ, ᱡᱚᱵᱠᱤ ᱩᱱᱠᱩ ᱥᱚᱢᱟᱡᱽ ᱞᱟᱹᱜᱤᱫ ᱵᱟᱠᱚ ᱠᱟᱹᱢᱤ ᱞᱮᱫᱟ ᱥᱮ ᱠᱚ ᱠᱟᱹᱢᱤ ᱞᱮᱫ ᱨᱮᱦᱚᱸ ᱵᱚᱞᱮ, ᱮᱭᱥᱮ ᱛᱮ ᱮᱴᱟᱜᱟᱜ ᱛᱮ ᱜᱚᱡᱚᱜ ᱠᱟᱱ ᱜᱮᱭᱟ ᱠᱚ᱾ ᱟᱨ ᱤᱧ ᱡᱩᱫᱤ ᱥᱚᱢᱟᱡᱽ ᱠᱷᱟᱹᱛᱤᱨ ᱛᱮ ᱤᱧ ᱡᱩᱫᱤ ᱡᱟᱦᱟᱸᱭ ᱠᱚ ᱫᱟᱞ ᱜᱚᱡ ᱠᱤᱫᱤᱧᱟ, ᱛᱚ ᱚᱱᱟ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱱᱤᱛ ᱦᱚᱸ ᱤᱧ ᱵᱟᱹᱧ ᱵᱚᱛᱚᱨᱚᱜ ᱠᱟᱱᱟ᱾ ᱱᱤᱛ ᱦᱚᱸ ᱡᱩᱫᱤ ᱡᱟᱦᱟᱸᱭ ᱠᱚ ᱜᱚᱡᱤᱧᱟ ᱥᱮ, ᱤᱧ ᱨᱟᱹᱥᱠᱟᱹ ᱨᱟᱹᱥᱠᱟᱹ ᱛᱮ ᱡᱤᱣᱤᱧ ᱟᱞᱟᱭᱟ᱾ ᱪᱚᱞᱚ ᱵᱷᱟᱭ, ᱤᱧ ᱨᱚᱲ ᱠᱮᱫ ᱛᱮ ᱩᱱᱤ ᱜᱚᱡ ᱠᱤᱫᱤᱧᱟ, ᱛᱚ ᱜᱟᱯᱟ ᱫᱤᱱ ᱩᱱᱤ ᱜᱮ ᱦᱟᱸᱜ ᱦᱩᱫᱤᱥᱟ, ᱥᱮ ᱤᱧ ᱜᱚᱡ ᱠᱷᱟᱹᱛᱤᱨ ᱛᱮ ᱤᱧᱟᱹᱜ ᱠᱟᱛᱷᱟ ᱯᱟᱥᱱᱟᱜᱼᱟ, ᱛᱚ ᱟᱭᱢᱟ ᱦᱚᱲ ᱠᱚ ᱦᱩᱫᱤᱥᱟ᱾ ᱟᱨ ᱱᱚᱝᱠᱟ ᱠᱟᱛᱮ ᱯᱚᱨᱤᱵᱚᱨᱛᱚᱱ ᱦᱩᱭᱩᱜᱼᱟ᱾ ᱟᱪᱪᱷᱟ, ᱢᱩᱪᱟᱹᱫ ᱠᱩᱠᱞᱤ ᱞᱮᱠᱟ, ᱠᱤ ᱡᱟᱦᱟᱸ ᱥᱟᱢᱟᱡᱤᱠ ᱠᱟᱹᱢᱤ ᱛᱮ ᱢᱤᱫᱴᱮᱱ ᱢᱟ ᱦᱩᱭᱮᱱ ᱛᱟᱢ ᱜᱮ, ᱟᱢ ᱵᱚᱫᱚᱞᱚᱜ ᱠᱟᱱᱟ ᱥᱚᱢᱟᱡᱽ, ᱡᱟᱦᱟᱸ ᱛᱤᱱᱟᱹᱜ ᱵᱟᱝ ᱡᱟᱦᱟᱸ ᱛᱤᱱᱟᱹᱜ ᱤᱱᱰᱟᱭᱨᱮᱠᱴᱞᱤ ᱥᱟᱹᱦᱤ ᱵᱚᱫᱚᱞᱚᱜ ᱠᱟᱱ ᱜᱮᱭᱟ᱾ ᱟᱨ ᱵᱚᱫᱚᱞᱚᱜ ᱛᱮᱜᱮ ᱛᱟᱦᱮᱱᱟ᱾ ᱟᱨ ᱨᱚᱲ ᱛᱮ ᱟᱹᱰᱤ ᱜᱟᱱ ᱜᱮ ᱵᱚᱫᱚᱞᱚᱜ ᱛᱟᱦᱮᱱᱟ᱾ ᱪᱮᱫᱟᱜ ᱥᱮ ᱢᱤᱫᱴᱮᱱ ᱦᱩᱰᱤᱧ ᱢᱟᱨᱟᱝ ᱩᱫᱟᱦᱚᱨᱚᱱ ᱵᱚᱱ ᱧᱮᱞ ᱫᱟᱲᱮᱭᱟᱜᱼᱟ᱾ ᱡᱟᱦᱟᱸᱢ ᱯᱨᱮᱡᱮᱱᱴ ᱠᱮᱭᱟ ᱥᱮ ᱨᱚᱲ ᱠᱮᱭᱟ, ᱚᱱᱟᱛᱮ ᱟᱹᱰᱤ ᱜᱟᱱ ᱵᱚᱫᱚᱞᱚᱜ ᱛᱟᱦᱮᱱᱟ᱾ ᱪᱮᱫᱟᱜ ᱥᱮ ᱠᱨᱤᱥ ᱡᱚᱠᱷᱚᱱ ᱩᱰᱩᱠ ᱞᱮᱱᱟ, ᱠᱨᱤᱥ ᱯᱷᱤᱞᱢ, ᱟᱹᱰᱤ ᱜᱟᱱ ᱦᱚᱲ ᱩᱱᱤ ᱠᱨᱤᱥ ᱧᱮᱞ ᱛᱮ ᱪᱷᱟᱸᱫᱽ ᱠᱷᱚᱱ ᱠᱚ ᱫᱚᱱᱮᱫ ᱛᱟᱦᱮᱱᱟ ᱚᱱᱟ ᱦᱚᱨᱚᱜ ᱠᱟᱛᱮ᱾ ᱠᱤ ᱵᱟᱝᱢᱟ ᱠᱨᱤᱥᱟᱜ ᱯᱟᱣᱟᱨ, ᱢᱚᱛᱞᱚᱵ, ᱚᱱᱟ ᱧᱮᱞ ᱛᱮᱜᱮ ᱥᱮ᱾ ᱟᱨ ᱩᱱᱠᱩ ᱩᱯᱚᱨ ᱨᱮ, ᱚᱠᱟᱴᱟᱜ ᱯᱷᱤᱞᱢ ᱨᱮ ᱪᱚ, ᱠᱨᱤᱥ ᱫᱚ ᱵᱟᱹᱧ ᱢᱮᱱᱮᱫ ᱠᱟᱱᱟ, ᱚᱠᱟᱴᱟᱜ ᱩᱯᱚᱨ ᱩᱱᱠᱩ ᱠᱮᱥ ᱦᱚᱸ ᱦᱩᱭ ᱞᱮᱱᱟ᱾ ᱟᱭᱢᱟ ᱯᱷᱤᱞᱢ ᱨᱮ ᱠᱮᱥ ᱦᱩᱭ ᱠᱟᱱᱟ᱾ ᱚᱱᱠᱟ ᱦᱩᱭ ᱞᱮᱱᱟ ᱠᱤ ᱠᱮᱥ ᱦᱩᱭ ᱠᱟᱱᱟ᱾ ᱡᱮᱢᱚᱱ ᱤᱭᱟᱹ, ᱡᱟᱦᱟᱸ ᱠᱚ ᱥᱟᱱᱤ ᱫᱮᱣᱚᱞᱟᱜ ᱡᱟᱦᱟᱸ ᱪᱮᱫ ᱛᱟᱦᱮᱸ ᱠᱟᱱᱟ ᱚᱱᱟ ᱪᱟᱯᱟ ᱠᱚᱞᱮ ᱤᱭᱟᱹ ᱜᱤᱰᱤ ᱠᱟᱜ, ᱜᱟᱫᱟᱨ᱾ ᱜᱟᱫᱟᱨ ᱦᱚᱸ ᱛᱚ ᱤᱭᱟᱹ ᱦᱩᱭ ᱞᱮᱱᱟ, ᱵᱤᱨᱳᱫᱷ ᱦᱩᱭ ᱞᱮᱱᱟ᱾ ᱦᱮᱸ, ᱵᱤᱨᱳᱫᱷ ᱦᱩᱭ ᱞᱮᱱᱟ᱾ ᱟᱭᱢᱟ ᱵᱤᱨᱳᱫᱷ ᱦᱩᱭ ᱞᱮᱱᱟ᱾ ᱟᱪᱪᱷᱟ, ᱚᱱᱟ ᱫᱚ ᱛᱟᱭᱚᱢ ᱛᱮᱱᱟᱜ ᱠᱟᱛᱷᱟ᱾ ᱛᱚ, ᱚᱱᱟᱜᱮ, ᱡᱟᱦᱟᱸ, ᱪᱮᱫ ᱤᱧ ᱢᱮᱱᱮᱫ ᱛᱟᱦᱮᱱᱟ, ᱦᱮᱸ, ᱚᱱᱟ ᱢᱟ ᱵᱚᱫᱚᱞᱚᱜ ᱠᱟᱱ ᱜᱮ, ᱤᱭᱟᱹ, ᱥᱟᱢᱟᱡᱤᱠ ᱢᱟ ᱛᱚ ᱯᱷᱮᱨ ᱵᱚᱫᱚᱞ ᱦᱩᱭᱩᱜ ᱠᱟᱱ ᱜᱮ, ᱢᱚᱛᱞᱚᱵ ᱥᱳᱪ ᱢᱟ ᱵᱟᱲᱦᱟᱜ ᱠᱟᱱ ᱜᱮ᱾ ᱟᱨ ᱢᱤᱫᱴᱮᱱ ᱡᱟᱦᱟᱸ ᱵᱮᱥᱤᱠ ᱯᱷᱟᱭᱫᱟᱢ ᱧᱟᱢᱮᱫ ᱠᱟᱱᱟ ᱥᱚᱢᱟᱡᱽ ᱛᱟᱞᱟᱨᱮ, ᱠᱤ ᱡᱮᱭᱥᱮ, ᱦᱤᱱᱴ ᱞᱮᱠᱟᱛᱮᱧ ᱮᱢᱟᱢᱟ, ᱢᱚᱛᱞᱚᱵ ᱡᱟᱦᱟᱸ, ᱤᱭᱟᱹ ᱢᱚᱛᱞᱚᱵ ᱠᱤ ᱩᱯᱨᱩᱢ, ᱛᱚ ᱱᱚᱣᱟ ᱨᱮ ᱪᱮᱫ ᱞᱮᱠᱟ ᱟᱢ, ᱢᱚᱛᱞᱚᱵ ᱞᱟᱹᱭ ᱛᱟᱵᱚᱱ ᱢᱮ᱾ ᱟᱹᱰᱤ ᱨᱟᱹᱥᱠᱟᱹ᱾ ᱡᱟᱦᱟᱸ ᱤᱧ ᱫᱚ ᱢᱟᱲᱟᱝ ᱫᱚ ᱦᱟᱸᱜ ᱵᱟᱹᱧ ᱵᱟᱲᱟᱭ ᱠᱟᱱ ᱛᱟᱦᱮᱸᱫ, ᱴᱷᱤᱠ ᱥᱮ? ᱡᱮ ᱤᱧ ᱦᱟᱸᱜ ᱯᱷᱟᱭᱫᱟᱧ ᱧᱟᱢ ᱟᱠᱟᱫᱟ, ᱴᱷᱤᱠ ᱥᱮ? ᱛᱚ ᱠᱟᱢᱟᱣ ᱢᱟ ᱵᱟᱝ ᱦᱩᱭ ᱟᱠᱟᱱ ᱛᱤᱧ ᱛᱟᱦᱮᱸᱫ ᱜᱮ, ᱤᱧ ᱫᱚᱧ ᱦᱩᱫᱤᱥᱮᱫ ᱛᱟᱦᱮᱱ ᱜᱮᱭᱟ᱾ ᱤᱧ ᱠᱷᱚᱱ ᱛᱟᱭᱚᱢ ᱠᱚ ᱟᱭᱢᱟ ᱤᱭᱩᱴᱩᱵᱟᱨ ᱤᱧ ᱧᱮᱞ ᱠᱮᱫ ᱠᱚ ᱠᱟᱢᱟᱣ ᱠᱮᱫᱟ ᱠᱚ, ᱟᱭᱢᱟ ᱥᱟᱵᱥᱠᱨᱟᱭᱵᱟᱨ ᱠᱚ ᱦᱩᱭᱮᱱ ᱛᱟᱠᱚ ᱠᱚ, 1 ᱞᱟᱠᱷ, 2 ᱞᱟᱠᱷ ᱠᱚ ᱦᱩᱭᱮᱱ ᱛᱟᱠᱚ ᱠᱚ, ᱥᱮ ᱡᱟᱦᱟᱸᱭ ᱨᱮᱱ ᱫᱚ ᱡᱩᱫᱤ 10-15 ᱦᱟᱡᱟᱨ ᱦᱚᱸ ᱢᱮᱱᱟᱜ ᱠᱚ ᱠᱷᱟᱱ, ᱩᱱᱠᱩ ᱤᱱᱠᱟᱢ ᱠᱚ ᱮᱦᱚᱵ ᱠᱮᱫᱟ᱾ ᱛᱚ ᱤᱧ ᱫᱚ ᱵᱟᱹᱧ ᱤᱱᱠᱟᱢ ᱠᱟᱫ ᱛᱟᱦᱮᱸᱫ᱾ ᱴᱷᱤᱠ ᱥᱮ? ᱢᱮᱱᱠᱷᱟᱱ ᱨᱟᱹᱥᱠᱟᱹ ᱫᱚ ᱩᱱ ᱥᱚᱢᱚᱭ ᱤᱧ ᱟᱴᱠᱟᱨ ᱠᱮᱫᱟ, ᱡᱚᱠᱷᱚᱱ ᱤᱧ ᱩᱰᱩᱠ ᱮᱱᱟᱹᱧ, ᱡᱚᱠᱷᱚᱱ ᱟᱵᱚ ᱵᱚᱱ ᱪᱟᱞᱟᱣ ᱞᱮᱱᱟ ᱡᱟᱦᱟᱸ ᱞᱩᱜᱩᱵᱩᱨᱩ ᱜᱷᱟᱱᱴᱟ ᱵᱟᱲᱤ, ᱚᱸᱰᱮ ᱟᱹᱰᱤ ᱟᱭᱢᱟ ᱦᱚᱲ ᱠᱚ ᱧᱮᱞ ᱴᱷᱤᱠᱤᱧ ᱠᱟᱱᱟ᱾ ᱟᱪᱪᱷᱟ᱾ ᱡᱟᱦᱟᱸᱭ ᱜᱮ ᱰᱟᱦᱟᱨ ᱰᱟᱦᱟᱨ ᱛᱮ ᱪᱟᱞᱟᱜ ᱜᱷᱟᱹᱲᱤᱡ ᱛᱩᱨᱟᱹᱱᱛ "ᱡᱚᱦᱟᱨ ᱜᱮ ᱜᱚᱢᱠᱮ᱾" ᱟᱫᱚ ᱤᱧ ᱢᱮᱱᱟ, ᱱᱩᱭ ᱫᱚ, ᱢᱟᱱᱮ ᱩᱯᱨᱩᱢ ᱛᱚ ᱵᱟᱹᱧ ᱦᱟᱱᱮ ᱢᱟᱨᱟᱝ ᱵᱩᱨᱩ ᱨᱮᱦᱚᱸ᱾ ᱦᱮᱸ, ᱢᱟᱨᱟᱝ ᱵᱩᱨᱩ ᱨᱮᱦᱚᱸ, ᱚᱸᱰᱮ ᱦᱚᱸ᱾ ᱟᱨᱦᱚᱸ ᱥᱮ ᱟᱨᱦᱚᱸ ᱡᱟᱦᱟᱸ ᱥᱮᱫ ᱱᱚᱣᱟ ᱠᱚᱨᱮᱧ ᱪᱟᱞᱟᱜ ᱠᱟᱱᱟ ᱫᱟᱬᱟᱱ, ᱛᱚ ᱚᱸᱰᱮ ᱜᱮᱠᱚ ᱢᱤᱛᱟᱹᱧᱟ, "ᱡᱚᱦᱟᱨ ᱜᱮ ᱫᱟ᱾" ᱛᱚ ᱩᱱ ᱜᱷᱟᱹᱲᱤᱡ ᱤᱧ ᱢᱮᱱᱟ, ᱱᱩᱭ ᱛᱚ ᱵᱟᱹᱧ ᱧᱮᱞ ᱠᱟᱫᱮ, ᱛᱚ ᱢᱮᱱᱟ, ᱟᱡ ᱛᱮᱜᱮ ᱠᱚ ᱢᱤᱛᱟᱹᱧᱟ ᱡᱮ, "ᱟᱢ ᱵᱷᱤᱰᱤᱭᱳᱢ ᱵᱮᱱᱟᱣ ᱛᱟᱦᱮᱸ ᱥᱮ, ᱱᱚᱝᱠᱟᱱᱟᱜ ᱠᱟᱛᱷᱟᱢ ᱢᱮᱱ ᱛᱟᱦᱮᱱᱟ ᱡᱮ, ᱵᱚᱞᱮ ᱟᱹᱰᱤ ᱠᱮᱴᱮᱡ ᱠᱟᱛᱷᱟᱢ ᱢᱮᱱ ᱛᱟᱦᱮᱱᱟ ᱥᱚᱢᱟᱡᱽ ᱵᱟᱠᱷᱨᱟ ᱛᱮ, ᱟᱢᱟᱜ ᱵᱷᱤᱰᱤᱭᱳᱧ ᱧᱮᱞ ᱛᱟᱦᱮᱱᱟ, ᱟᱹᱰᱤ ᱥᱟᱨᱦᱟᱣ", ᱤᱧ ᱥᱟᱞᱟᱜ ᱠᱚ ᱥᱮᱞᱯᱷᱤ ᱟᱠᱚ᱾ ᱛᱚ ᱩᱱ ᱜᱷᱟᱹᱲᱤᱡ ᱤᱧ ᱵᱩᱡᱽ ᱠᱮᱫᱟ ᱡᱮ ᱤᱧ ᱢᱟᱱᱮ ᱵᱷᱟᱞᱮ ᱯᱚᱭᱥᱟ ᱵᱟᱹᱧ ᱠᱟᱢᱟᱣ ᱠᱟᱫᱟ, ᱞᱮᱠᱤᱱ ᱟᱹᱰᱤ ᱢᱟᱨᱟᱝ ᱤᱧ ᱠᱟᱹᱢᱤ ᱠᱟᱫᱟ᱾ ᱵᱚᱞᱮ ᱟᱨ ᱚᱱᱠᱟᱧ ᱵᱩᱡᱷᱟᱹᱣᱟ, ᱦᱮᱸ, ᱟᱨ ᱪᱮᱫ ᱪᱮ, ᱱᱚᱣᱟ ᱠᱚ ᱟᱨ ᱪᱮᱫ ᱪᱮ, ᱦᱚᱲ ᱡᱚᱠᱷᱚᱱ ᱠᱚ ᱥᱟᱨᱦᱟᱣ ᱫᱤᱧ ᱠᱟᱱᱟ ᱟᱨ ᱡᱚᱠᱷᱚᱱ ᱠᱚ ᱧᱮᱞ ᱴᱷᱤᱠᱤᱧ ᱠᱟᱱᱟ, ᱟᱨ ᱚᱱᱟ ᱦᱚᱸ ᱮᱱᱠᱟᱱ ᱠᱚᱲᱟ ᱢᱟ ᱟᱵᱚ ᱞᱮᱠᱟᱱ ᱠᱚᱲᱟ ᱢᱟ ᱦᱮᱸ ᱜᱮ, ᱚᱱᱟ ᱥᱟᱶᱛᱮ ᱡᱟᱦᱟᱸᱭ ᱱᱚᱠᱨᱤ ᱪᱟᱹᱠᱨᱤ ᱠᱟᱱᱟ ᱠᱚ, ᱱᱚᱠᱨᱤ ᱪᱟᱹᱠᱨᱤ ᱠᱟᱱᱟ ᱠᱚ, ᱵᱷᱟᱹᱜᱤ ᱵᱷᱟᱹᱜᱤ ᱵᱤᱡᱽᱱᱮᱥ ᱫᱟᱠᱚ, ᱥᱮᱬᱟ ᱥᱮᱬᱟ ᱦᱚᱲ, ᱡᱟᱦᱟᱸᱭ ᱱᱤᱝᱠᱟᱱ ᱦᱚᱲ ᱠᱚ ᱰᱚᱵᱚᱞ ᱩᱢᱮᱨ ᱨᱮ, ᱦᱟᱲᱟᱢ ᱦᱚᱲ ᱠᱚᱦᱚᱸ, ᱩᱱᱠᱩ ᱠᱚᱦᱚᱸ ᱠᱚ ᱧᱟᱢᱤᱧ ᱠᱟᱱ ᱛᱟᱦᱮᱱᱟ᱾ ᱩᱱᱠᱩ ᱠᱚᱦᱚᱸ ᱵᱷᱟᱹᱜᱤ ᱵᱷᱟᱹᱜᱤ ᱮᱠᱫᱚᱢ ᱴᱟᱭ ᱠᱚ ᱦᱚᱨᱚᱜ ᱠᱟᱜᱼᱟ, ᱟᱨ ᱱᱤᱝᱠᱟᱱ ᱦᱚᱲ ᱢᱟ ᱦᱚᱨᱚᱜ ᱟᱜ ᱦᱚᱸ ᱩᱱᱟᱹᱜ ᱵᱮᱥ ᱵᱟᱹᱱᱩᱜ ᱛᱟᱢᱟ᱾ ᱩᱱᱠᱩ ᱠᱚ ᱧᱟᱢᱤᱧᱟ ᱟᱨ ᱩᱱᱠᱩ ᱠᱚ ᱡᱚᱦᱟᱨᱤᱧ ᱠᱟᱱ ᱛᱟᱦᱮᱸᱫ, "ᱡᱚᱦᱟᱨ ᱜᱮ ᱵᱚᱭᱦᱟ", ᱟᱨ ᱩᱱᱠᱩ ᱤᱧ ᱥᱟᱞᱟᱜ ᱠᱷᱩᱵ ᱢᱚᱡᱽ ᱠᱚ ᱜᱟᱞᱢᱟᱨᱟᱜᱼᱟ᱾ ᱛᱚ ᱱᱚᱜᱼᱚ ᱱᱤᱭᱟᱹ ᱜᱮ ᱟᱹᱰᱤ ᱢᱟᱨᱟᱝ ᱫᱷᱚᱱ, ᱱᱚᱣᱟ ᱜᱤᱧ ᱵᱩᱡᱽ ᱮᱫᱟ᱾ ᱤᱧ ᱠᱟᱢᱟᱣ ᱠᱮᱫ ᱟᱹᱧ ᱟᱨ ᱵᱟᱹᱧ ᱠᱟᱢᱟᱣ ᱠᱟᱜᱼᱟ, ᱱᱤᱛ ᱦᱚᱸ ᱡᱩᱫᱤᱧ ᱠᱟᱢᱟᱣ ᱪᱟᱦᱮ ᱵᱟᱹᱧ ᱠᱟᱢᱟᱣ, ᱞᱮᱠᱤᱱ ᱱᱚᱣᱟ ᱟᱹᱰᱤ ᱢᱟᱨᱟᱝ ᱫᱷᱚᱱ ᱠᱟᱱᱟ᱾ ᱚᱱᱟᱛᱮ ᱱᱤᱛ ᱢᱟ ᱟᱨᱦᱚᱸᱧ ᱢᱚᱱᱮᱭᱮᱫᱼᱟ ᱡᱮ ᱤᱧ ᱤᱭᱩᱴᱩᱵᱽ ᱵᱷᱤᱰᱤᱭᱳ ᱵᱟᱹᱧ ᱵᱚᱱᱫᱚᱭᱟ, ᱵᱮᱱᱟᱣ ᱜᱤᱧ ᱵᱮᱱᱟᱣᱟ, ᱵᱚᱨᱚᱝ ᱡᱩᱫᱤ ᱢᱤᱫᱴᱮᱱ ᱵᱷᱤᱰᱤᱭᱳᱧ ᱵᱮᱱᱟᱣ ᱮᱫᱟ, ᱛᱚ ᱵᱟᱨᱭᱟ ᱵᱷᱤᱰᱤᱭᱳᱧ ᱵᱮᱱᱟᱣ ᱮᱫᱟ, ᱟᱨᱦᱚᱸᱧ ᱥᱟᱨᱪᱟ, ᱨᱤᱥᱟᱨᱪ ᱟᱹᱧ, ᱟᱨᱦᱚᱸ ᱵᱷᱤᱰᱤᱭᱳᱧ ᱵᱮᱱᱟᱣᱟ᱾ ᱛᱚ, ᱟᱹᱰᱤ ᱱᱟᱯᱟᱭ ᱠᱟᱛᱷᱟ ᱞᱟᱹᱭᱟᱫ ᱵᱚᱱᱟ ᱠᱤ ᱩᱯᱨᱩᱢ ᱦᱚᱸ ᱥᱟᱹᱨᱤᱜᱮ, ᱦᱮᱸ, ᱤᱧ ᱦᱚᱸ ᱱᱤᱛ ᱛᱮᱧ ᱛᱟᱦᱮᱱ ᱛᱟᱦᱮᱱ ᱜᱮᱭᱟ, ᱪᱮᱫᱟᱜ ᱥᱮ ᱟᱞᱮ ᱵᱟᱯᱞᱟ ᱠᱚᱞᱮ ᱥᱩᱴ ᱛᱟᱦᱮᱱᱟ, ᱟᱹᱰᱤ ᱜᱟᱱ ᱡᱟᱭᱜᱟ, ᱟᱹᱰᱤ ᱜᱟᱱ ᱱᱟᱣᱟ ᱱᱟᱣᱟ ᱟᱹᱛᱩ ᱞᱮ ᱥᱮᱴᱮᱨᱚᱜ ᱛᱟᱦᱮᱱᱟ᱾ ᱚᱸᱰᱮ ᱦᱚᱸ ᱥᱮ ᱡᱟᱦᱟᱱᱟᱜ ᱯᱷᱟᱱᱥᱚᱱ ᱠᱚᱨᱮ ᱜᱮ ᱱᱮᱛᱟᱨ ᱫᱚ ᱡᱟᱦᱟᱸ ᱞᱮᱠᱟ ᱵᱤᱨᱮᱱᱫᱨᱚ ᱫᱟ ᱱᱚᱝᱠᱟ ᱩᱯᱨᱩᱢ ᱛᱟᱦᱮᱸ ᱵᱮᱱᱟᱣ ᱠᱟᱱ ᱛᱟᱭᱟ, ᱚᱱᱠᱟ ᱜᱮ ᱟᱵᱚᱣᱟᱜ ᱦᱚᱸ ᱚᱱᱠᱟ ᱜᱮ ᱵᱮᱱᱟᱣ ᱠᱟᱱᱟ᱾ ᱛᱚ ᱡᱟᱦᱟᱸ ᱨᱮᱜᱮ ᱟᱹᱞᱤᱧ ᱡᱟᱦᱟᱱᱟᱜ ᱢᱤᱴᱤᱝ ᱜᱮ ᱦᱩᱭᱩᱜ, ᱟᱹᱞᱤᱧ ᱫᱚᱠᱚ ᱠᱷᱚᱡᱽ ᱞᱤᱧ ᱛᱟᱦᱮᱱ ᱜᱮᱭᱟ, ᱡᱟᱦᱟᱸ ᱥᱟᱢᱟᱡᱤᱠ ᱢᱤᱴᱤᱝ ᱦᱩᱭᱩᱜᱼᱟ᱾ ᱛᱚ ᱟᱹᱰᱤ ᱨᱟᱹᱥᱠᱟᱹ ᱵᱩᱡᱩᱜ ᱛᱟᱦᱮᱱᱟ᱾ ᱟᱨ ᱡᱟᱦᱟᱸ ᱟᱞᱮ ᱟᱲᱮ ᱯᱟᱥᱮ ᱨᱮᱫᱚ ᱦᱟᱨ ᱟᱛᱳ ᱨᱮᱱ ᱦᱚᱲ ᱠᱚ ᱩᱯᱨᱩᱢᱟ, ᱢᱚᱛᱞᱚᱵ ᱡᱚᱦᱟᱨ ᱥᱟᱶᱛᱮ ᱠᱚ ᱥᱚᱢᱵᱳᱫᱷᱤᱛ ᱢᱮᱭᱟ᱾ ᱯᱟᱥᱮᱡ ᱡᱟᱦᱟᱱᱟᱜ ᱯᱳᱥᱴ ᱠᱚᱨᱮ ᱞᱤᱧ ᱛᱟᱦᱮᱸ ᱠᱚᱜ, ᱚᱱᱠᱟ ᱠᱚ ᱨᱚᱲ ᱠᱮᱪᱚ ᱵᱟᱝ ᱪᱚ, ᱮᱴᱟᱜ ᱟᱛᱳ ᱨᱮᱱ ᱫᱚ ᱪᱤᱠᱟᱹᱛᱮ ᱦᱮᱸ, ᱨᱚᱲᱟ? ᱟᱨ ᱡᱩᱫᱤ ᱮᱴᱟᱜ ᱯᱳᱥᱴ ᱨᱮ ᱡᱟᱦᱟᱱᱟᱜ ᱱᱚᱠᱨᱤ ᱛᱟᱦᱮᱸ ᱠᱚᱜᱼᱟ, ᱟᱞᱟᱝᱟᱜ ᱥᱮ ᱤᱧᱟᱹᱜ, ᱛᱚ ᱢᱚᱛᱞᱚᱵ ᱯᱟᱞᱮ ᱱᱚᱠᱨᱤ ᱥᱩᱢᱩᱝ ᱛᱟᱦᱮᱸ ᱠᱚᱜᱼᱟ ᱵᱚᱞᱮ? ᱱᱚᱠᱨᱤ ᱥᱩᱢᱩᱝ ᱛᱟᱦᱮᱸ ᱠᱚᱜᱼᱟ, ᱥᱮ ᱟᱛᱳ ᱠᱚᱨᱮ ᱜᱮ ᱡᱩᱫᱤ ᱠᱟᱹᱢᱤ ᱵᱟᱲᱟ ᱦᱩᱭ ᱠᱚᱜᱼᱟ, ᱥᱟᱢᱟᱡᱤᱠ ᱯᱷᱤᱞᱰ ᱨᱮ ᱡᱩᱫᱤ ᱵᱟᱝ ᱛᱟᱦᱮᱸ ᱠᱚᱜᱼᱟ, ᱛᱚ ᱦᱩᱭ ᱫᱟᱲᱮᱭᱟᱜᱼᱟ ᱡᱮ ᱤᱱᱟᱹ ᱟᱥᱯᱟᱥ ᱨᱮᱫᱚ ᱠᱚ ᱦᱚᱦᱚ ᱠᱮ ᱜᱮᱭᱟ᱾ ᱢᱮᱱᱠᱷᱟᱱ ᱱᱚᱣᱟ ᱥᱳᱥᱟᱞ ᱢᱤᱰᱤᱭᱟ ᱯᱞᱮᱴᱯᱷᱚᱨᱢ ᱨᱮ ᱦᱮᱡ ᱠᱟᱛᱮ ᱫᱚ ᱱᱤᱛ ᱪᱤᱠᱟᱣ ᱠᱟᱱᱟ, ᱤᱧ ᱫᱚ ᱱᱚᱣᱟ ᱯᱩᱨᱟᱹᱯᱩᱨᱤᱧ ᱵᱩᱡᱷᱟᱹᱣᱮᱫᱼᱟ ᱡᱮ ᱱᱤᱛ ᱤᱧ ᱡᱟᱦᱟᱸ ᱨᱮᱜᱮ ᱠᱚ ᱦᱚᱦᱚᱣᱟᱹᱧ ᱠᱟᱱᱟ, ᱪᱟᱦᱮ ᱞᱩᱜᱩ ᱵᱩᱨᱩ ᱠᱷᱚᱡ ᱠᱚ ᱯᱷᱳᱱᱮᱫ, ᱪᱟᱦᱮ ᱢᱟᱨᱟᱝ ᱵᱩᱨᱩ ᱠᱷᱚᱡ, ᱪᱟᱦᱮ ᱱᱚᱣᱟ ᱠᱚᱨᱮ ᱠᱷᱚᱡ ᱠᱚ ᱯᱷᱳᱱᱮᱫ, ᱪᱟᱦᱮ ᱱᱚᱣᱟ ᱫᱷᱟᱱᱵᱟᱫᱽ ᱮᱨᱤᱭᱟ ᱨᱮ, ᱪᱟᱦᱮ ᱥᱟᱱᱛᱟᱞ ᱯᱟᱨᱜᱟᱱᱟ ᱮᱨᱤᱭᱟ ᱨᱮ, ᱪᱟᱦᱮ ᱡᱟᱦᱟᱸ ᱛᱤᱱᱟᱹᱜ ᱜᱨᱩᱯ ᱨᱮᱜᱮ ᱠᱚ ᱢᱮᱥᱟᱞ ᱟᱠᱟᱫᱤᱧᱟ, ᱥᱟᱢᱤᱞ ᱟᱠᱟᱫᱤᱧᱟ ᱠᱚ, ᱱᱚᱣᱟ ᱥᱳᱥᱟᱞ ᱢᱤᱰᱤᱭᱟ ᱨᱮ ᱠᱟᱹᱢᱤ ᱠᱷᱟᱹᱛᱤᱨ ᱛᱮᱜᱮ᱾ ᱟᱨ ᱱᱤᱛ ᱚᱱᱟ ᱠᱷᱟᱹᱛᱤᱨ ᱛᱮᱜᱮ ᱱᱤᱱᱟᱹᱜ ᱨᱮᱥᱯᱮᱠᱴ ᱠᱚ ᱮᱢᱚᱜ ᱠᱟᱱᱟ᱾ ᱱᱤᱱᱟᱹᱜ ᱨᱮᱥᱯᱮᱠᱴ ᱠᱚ ᱮᱢᱚᱜ ᱠᱟᱱᱟ᱾ ᱛᱚ ᱱᱚᱣᱟ ᱠᱷᱚᱡ ᱟᱨ ᱪᱮᱫ ᱦᱩᱭ ᱫᱟᱲᱮᱭᱟᱜᱼᱟ? ᱯᱚᱭᱥᱟ ᱠᱩᱲᱤ ᱢᱟ ᱥᱟᱱᱟᱢ ᱦᱚᱲ ᱠᱚ ᱠᱟᱢᱟᱣᱮᱫ ᱜᱮᱭᱟ᱾ ᱦᱟᱹᱱᱠᱩ ᱦᱚᱸᱠᱚ ᱨᱳᱡᱽᱜᱟᱨᱮᱫ ᱜᱮᱭᱟ, ᱟᱵᱚ ᱦᱚᱸᱵᱚᱱ, ᱟᱞᱟᱝ ᱦᱚᱸᱞᱟᱝ ᱨᱳᱡᱽᱜᱟᱨᱮᱫ ᱥᱮ ᱟᱨᱦᱚᱸ ᱮᱴᱟᱜ ᱦᱚᱲ ᱠᱚ ᱨᱳᱡᱽᱜᱟᱨᱮᱫ ᱜᱮᱭᱟ᱾ ᱢᱮᱱᱠᱷᱟᱱ ᱱᱚᱣᱟ ᱫᱚ ᱢᱟᱱᱮ ᱯᱚᱭᱥᱟ ᱡᱟᱦᱟᱸ ᱨᱮᱢ ᱠᱟᱢᱟᱣᱟ, ᱡᱟᱦᱟᱸ ᱨᱮᱢ ᱠᱟᱹᱢᱤᱭᱟ, ᱚᱸᱰᱮ ᱠᱷᱚᱱ ᱫᱚ ᱱᱚᱣᱟ ᱫᱚ ᱵᱟᱢ ᱦᱟᱹᱨ ᱫᱟᱲᱮᱭᱟᱜᱼᱟ᱾ ᱱᱚᱣᱟ ᱡᱟᱦᱟᱸ ᱮᱱᱛᱮ ᱦᱚᱲ ᱠᱚ ᱵᱷᱮᱞᱩ ᱠᱟᱱᱟ ᱥᱮ ᱦᱚᱲ ᱠᱚ ᱦᱚᱦᱚ ᱠᱟᱱᱟ, ᱚᱱᱟ ᱥᱮ ᱪᱮᱫ ᱤᱧ ᱢᱮᱱᱟ, ᱱᱚᱣᱟ ᱤᱭᱟᱹ ᱪᱮᱫ ᱯᱨᱚᱥᱤᱫᱽᱫᱷᱤ ᱦᱚᱸᱵᱚᱱ ᱢᱮᱱ ᱫᱟᱲᱮᱭᱟᱜᱼᱟ, ᱚᱱᱟ ᱫᱚ ᱵᱟᱹᱧ ᱢᱮᱱᱟ ᱯᱨᱚᱥᱤᱫᱽᱫᱷᱤ ᱫᱚ, ᱞᱮᱠᱤᱱ ᱱᱚᱣᱟ ᱫᱚ ᱵᱟᱢ ᱦᱟᱹᱨ ᱫᱟᱲᱮᱭᱟᱜᱼᱟ, ᱱᱚᱰᱮ ᱵᱟᱢ ᱧᱟᱢᱟ ᱮᱴᱟᱜ ᱠᱷᱚᱡ ᱫᱚ᱾ ᱟᱨ ᱱᱚᱜᱼᱚᱭ ᱱᱚᱣᱟ ᱢᱟᱪᱚ ᱦᱮᱸ ᱜᱮ, ᱟᱨ ᱵᱚᱱ ᱧᱮᱞᱮᱫ ᱠᱟᱱ ᱜᱮᱭᱟ, ᱥᱩᱠ ᱫᱩᱠ ᱨᱮᱦᱚᱸ ᱠᱚ ᱜᱚᱲᱚ ᱠᱟᱱ ᱜᱮᱭᱟ᱾ ᱡᱮᱭᱥᱮ ᱢᱤᱫᱴᱮᱡ ᱩᱫᱟᱦᱚᱨᱚᱱ ᱵᱚᱱ ᱧᱮᱞ ᱠᱮᱫ ᱜᱮᱭᱟ, ᱤᱧᱟᱹᱜ ᱵᱮᱲᱟ ᱡᱟᱦᱟᱸ ᱛᱟᱵᱤᱭᱚᱛ ᱵᱟᱹᱲᱤᱡ ᱞᱮᱱ ᱛᱤᱧᱟᱹ, ᱩᱱᱨᱮ ᱟᱹᱰᱤ ᱜᱟᱱ ᱦᱚᱲ ᱱᱚᱣᱟ ᱥᱟᱢᱟᱡᱤᱠ ᱠᱟᱹᱢᱤ ᱠᱚᱛᱮ ᱜᱮ ᱯᱟᱥᱮᱡ ᱛᱤᱱᱟᱹᱜ ᱚᱱᱞᱟᱭᱤᱱ ᱠᱚ ᱢᱚᱫᱚᱫ ᱠᱟᱫᱟ, ᱚᱱᱟ ᱠᱷᱚᱱ ᱦᱚᱸ ᱡᱟᱹᱥᱛᱤ ᱚᱯᱷᱞᱟᱭᱤᱱ ᱦᱚᱸ ᱟᱹᱰᱤ ᱜᱟᱱ ᱥᱟᱢᱟᱡᱤᱠ ᱥᱚᱝᱜᱚᱴᱷᱚᱱ ᱠᱚ ᱥᱟᱶᱛᱮ ᱡᱩᱲᱟᱹᱣ ᱛᱟᱦᱮᱸ ᱠᱟᱱᱟ᱾ ᱚᱱᱟ ᱥᱟᱶᱛᱮ ᱟᱹᱰᱤ ᱜᱟᱱ ᱦᱚᱲ ᱠᱚ ᱠᱩᱞ ᱠᱮᱜᱼᱟ᱾ ᱥᱮ ᱟᱨ ᱢᱤᱫᱴᱮᱱ ᱟᱹᱰᱤ ᱨᱚᱪᱚᱠ ᱵᱟᱞᱟ ᱜᱷᱚᱴᱱᱟ, ᱤᱭᱟᱹ, ᱢᱤᱫᱴᱮᱱ ᱟᱹᱞᱤᱧ ᱥᱟᱛᱮ ᱦᱩᱭ ᱞᱮᱱᱟ, ᱚᱱᱟ ᱨᱟᱹᱥᱠᱟᱹ ᱜᱮᱞᱤᱧ ᱵᱩᱡᱷᱟᱹᱣ ᱞᱮᱫᱟ ᱠᱤ ᱢᱤᱫ ᱫᱚ ᱢᱟᱨᱟᱝ ᱵᱩᱨᱩ ᱞᱤᱧ ᱪᱟᱞᱟᱣ ᱞᱮᱱᱟ᱾ ᱛᱚ ᱚᱸᱰᱮ ᱟᱹᱞᱤᱧ ᱚᱱᱠᱟ, ᱢᱚᱛᱞᱚᱵ, ᱤᱡᱽᱡᱚᱛ ᱡᱟᱦᱟᱸ ᱢᱟᱱ ᱥᱚᱱᱢᱟᱱ ᱞᱤᱧ ᱧᱟᱢ ᱠᱮᱜᱼᱟ ᱥᱮ, ᱚᱱᱠᱟ ᱫᱚ ᱵᱟᱹᱞᱤᱧ ᱦᱩᱫᱤᱥ ᱵᱟᱲᱟ ᱟᱠᱟᱫ ᱨᱮ ᱪᱮᱫ᱾ ᱚᱸᱰᱮᱱᱟᱜ ᱢᱟᱹᱡᱷᱤ ᱚᱲᱟᱜ ᱨᱮ, ᱡᱚᱵᱠᱤ ᱚᱱᱟ ᱫᱚ ᱠᱟᱱᱟ ᱚᱸᱰᱮᱱ ᱠᱚ ᱠᱚᱢᱤᱴᱤ ᱠᱚ ᱞᱟᱹᱜᱤᱫ, ᱢᱮᱱᱠᱷᱟᱱ ᱟᱹᱞᱤᱧ ᱛᱟᱦᱮᱸ ᱞᱟᱹᱜᱤᱫ ᱚᱸᱰᱮ ᱤᱭᱟᱹ ᱠᱚ ᱮᱢᱟᱜ ᱞᱤᱧᱟᱹ, ᱴᱷᱟᱶ ᱠᱚ ᱮᱢᱟᱜ ᱞᱤᱧᱟᱹ, ᱚᱸᱰᱮ ᱞᱤᱧ ᱛᱟᱦᱮᱸᱭᱮᱱᱟ, ᱩᱭᱩ ᱠᱚ ᱜᱤᱛᱤᱡ ᱨᱮᱱᱟᱜ ᱥᱩᱵᱤᱫᱷᱟ ᱥᱮ ᱚᱸᱰᱮᱱ ᱠᱚ ᱡᱟᱦᱟᱸ ᱠᱚ ᱥᱩᱥᱟᱹᱨ ᱤᱭᱟᱹ ᱥᱚᱢᱤᱛᱤ ᱠᱚᱠᱚ ᱛᱟᱦᱮᱸ ᱠᱟᱱᱟ ᱚᱸᱰᱮ ᱢᱟᱨᱟᱝ ᱵᱩᱨᱩ ᱨᱮᱱ, ᱩᱱᱠᱩ ᱥᱟᱶᱛᱮ ᱯᱩᱨᱟᱹ ᱡᱳᱜᱟᱡᱳᱜᱽ ᱦᱩᱭᱱᱟ ᱟᱹᱞᱤᱧ, ᱢᱚᱛᱞᱚᱵ, ᱟᱹᱰᱤ ᱵᱮᱥ ᱦᱩᱭᱱᱟ᱾ ᱱᱚᱣᱟ ᱫᱚ ᱥᱳᱥᱟᱞ ᱢᱤᱰᱤᱭᱟ ᱨᱮᱱᱟᱜ ᱫᱮᱱ ᱠᱟᱱ ᱜᱮᱭᱟ᱾ ᱥᱮ ᱱᱚᱣᱟ ᱟᱹᱞᱤᱧ ᱦᱚᱸ ᱥᱚᱸᱜᱮ ᱛᱮ ᱢᱮᱱᱟᱜ ᱞᱤᱧᱟ, ᱥᱳᱥᱟᱞ ᱢᱤᱰᱤᱭᱟ ᱨᱮᱱᱟᱜ ᱫᱮᱱ ᱠᱟᱱ ᱜᱮᱭᱟ᱾ ᱦᱮᱸ, ᱟᱹᱞᱤᱧ ᱦᱚᱸ ᱟᱹᱞᱤᱧ ᱫᱚ ᱢᱚᱛᱞᱚᱵ ᱵᱟᱠᱷᱟᱱ ᱪᱤᱠᱟᱛᱮᱢ ᱩᱯᱨᱩᱢ ᱠᱚᱣᱟ? ᱩᱯᱨᱩᱢ ᱜᱮ ᱵᱟᱹᱧ ᱩᱯᱨᱩᱢ ᱠᱚᱣᱟ᱾ ᱥᱮ ᱟᱯᱮ ᱠᱚᱦᱚᱸ ᱥᱳᱥᱟᱞ ᱢᱤᱰᱤᱭᱟ ᱛᱟᱦᱮᱸ, ᱯᱞᱮᱴᱯᱷᱚᱨᱢ ᱛᱟᱦᱮᱸ ᱠᱟᱱ ᱛᱮᱜᱮ ᱟᱹᱞᱤᱧ ᱵᱷᱤᱰᱤᱭᱳ ᱞᱤᱧ ᱵᱮᱱᱟᱣ ᱫᱟᱲᱮᱭᱟᱜ ᱠᱟᱱᱟ, ᱟᱯᱮ ᱠᱚ ᱛᱟᱞᱟᱨᱮ ᱱᱚᱣᱟ ᱟᱹᱞᱤᱧᱟᱜ ᱠᱟᱛᱷᱟ ᱞᱤᱧ ᱥᱚᱫᱚᱨ ᱫᱟᱲᱮᱭᱟᱜ ᱠᱟᱱᱟ᱾ ᱟᱨ ᱵᱟᱝᱠᱷᱟᱱ ᱟᱯᱮ ᱚᱠᱟ ᱨᱮᱪᱚ, ᱟᱞᱮ ᱚᱠᱟ ᱨᱮᱪᱚ᱾ ᱦᱮᱸ, ᱦᱩᱭ ᱫᱟᱲᱮᱭᱟᱜᱼᱟ ᱦᱟᱸᱰᱮ ᱱᱟᱰᱮ ᱵᱚᱱ ᱠᱟᱹᱢᱤ ᱠᱟᱜ ᱠᱮᱭᱟ, ᱦᱟᱱᱟ ᱱᱚᱣᱟ ᱞᱤᱧ ᱠᱟᱹᱢᱤ ᱠᱟᱜ ᱠᱮᱭᱟ᱾ ᱛᱚ ᱢᱚᱛᱞᱚᱵ ᱥᱳᱥᱟᱞ ᱢᱤᱰᱤᱭᱟ ᱟᱹᱰᱤ ᱜᱮ ᱢᱮᱱᱫᱟᱵᱚᱱ ᱱᱟᱯᱟᱭ᱾ ᱛᱚᱵᱮ ᱜᱟᱛᱮ ᱠᱚ, ᱟᱸᱡᱚᱢ ᱠᱮᱫ ᱛᱟᱵᱚᱱᱟᱯᱮ, ᱥᱟᱹᱨᱤᱜᱮ ᱱᱚᱣᱟ ᱥᱟᱢᱟᱡᱤᱠ ᱴᱚᱯᱤᱠ ᱨᱮ ᱵᱷᱤᱰᱤᱭᱳ ᱵᱮᱱᱟᱣ ᱠᱟᱛᱮ ᱱᱩᱭ ᱟᱹᱰᱤᱜᱟᱱ ᱠᱚᱥᱴᱚ ᱥᱟᱦᱟᱣ ᱠᱟᱫᱟᱭ ᱥᱮ ᱜᱚᱡᱚᱜ ᱨᱮᱱᱟᱜ ᱫᱷᱟᱢᱠᱤ ᱦᱚᱸ ᱧᱟᱢ ᱵᱟᱲᱟ ᱠᱟᱫᱟᱭ᱾ ᱛᱚ ᱟᱹᱰᱤ ᱟᱹᱰᱤ ᱥᱟᱨᱦᱟᱣ ᱵᱚᱱ ᱪᱟᱞᱟᱭᱟ᱾ ᱮᱱ ᱨᱮᱦᱚᱸ ᱱᱤᱛ ᱦᱟᱹᱵᱤᱡ ᱛᱮ ᱵᱷᱤᱰᱤᱭᱳ ᱵᱮᱱᱟᱣ ᱨᱮ, ᱢᱚᱛᱞᱚᱵ ᱱᱤᱛ ᱦᱟᱹᱵᱤᱡ ᱛᱮ ᱡᱚᱯᱲᱟᱣ ᱜᱮ ᱢᱮᱱᱟᱭ ᱛᱟᱵᱚᱱᱟ ᱟᱨ ᱢᱮᱱᱮᱫ ᱠᱟᱱᱟ ᱠᱤ ᱢᱟᱲᱟᱝ ᱥᱮᱫ ᱦᱚᱸᱭ ᱵᱮᱱᱟᱣ ᱛᱮᱜᱮᱧ ᱛᱟᱦᱮᱱᱟ᱾ ᱛᱚ ᱥᱟᱢᱟᱡᱤᱠ ᱟᱵᱚ ᱫᱷᱟᱨᱢᱤᱠ ᱨᱤᱞᱮᱴᱮᱰ ᱡᱟᱦᱟᱸ ᱠᱚᱜᱮ ᱤᱱᱴᱟᱨᱮᱥᱴᱤᱝ ᱤᱱᱴᱟᱨᱮᱥᱴᱤᱝ ᱴᱚᱯᱤᱠ ᱦᱟᱸᱜ ᱱᱩᱭ ᱦᱚᱛᱮᱡ ᱛᱮ ᱵᱷᱤᱰᱤᱭᱳ ᱫᱤᱱᱟᱹᱢ ᱵᱚᱱ ᱟᱹᱜᱩᱭᱟ ᱦᱟᱸᱜ᱾ ᱛᱚ ᱡᱟᱦᱟᱸ ᱠᱚ ᱟᱯᱮ ᱡᱩᱫᱤ ᱠᱩᱠᱞᱤ ᱚᱱᱠᱟ ᱢᱮᱱᱟᱜ ᱛᱟᱯᱮᱭᱟ ᱛᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱟᱨ ᱱᱩᱭ ᱦᱚᱛᱮᱡ ᱛᱮ ᱱᱩᱭ ᱠᱩᱠᱞᱤ ᱛᱮᱞᱟ ᱨᱮ ᱥᱚᱸᱜᱮ ᱛᱮ ᱱᱚᱝᱠᱟ ᱦᱟᱸᱜ ᱵᱷᱤᱰᱤᱭᱳ ᱟᱹᱜᱩ ᱠᱟᱛᱮ ᱵᱚᱱ ᱥᱚᱫᱚᱨᱟ᱾ ᱛᱚ ᱟᱹᱰᱤ ᱟᱹᱰᱤ ᱥᱟᱨᱦᱟᱣ ᱵᱚᱱ ᱪᱟᱞᱟᱭᱟ, ᱱᱚᱣᱟ ᱴᱟᱭᱤᱢ, ᱱᱤᱱᱟᱹᱜ ᱚᱠᱛᱚ ᱮᱢ ᱮᱱᱟᱭ ᱱᱚᱣᱟ ᱟᱵᱚᱣᱟᱜ ᱪᱮᱱᱮᱞ ᱨᱮ, ᱛᱚ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱱᱟ᱾ ᱢᱩᱪᱟᱹᱫ ᱡᱚᱦᱟᱨ᱾